ᱱᱮᱵᱚᱱ ᱥᱤᱠᱟᱹᱨᱤ, ᱧᱩ ᱦᱟᱺᱰᱤ ᱧᱩ ᱯᱟᱹᱣᱨᱟᱹ ᱟᱨ ᱵᱚᱱ ᱠᱷᱟᱹᱯᱟᱹᱨᱤ᱾ ᱢᱟᱛᱟᱞ, ᱢᱟᱛᱟᱞ, ᱢᱟᱛᱟᱞ᱾ ᱮᱠᱴᱩ ᱛᱮᱦᱮᱧ ᱫᱚ ᱥᱮᱞ ᱮ ᱮᱢᱟ, ᱦᱟᱯᱮᱧ ᱡᱚᱲᱟᱣ ᱵᱟᱲᱟ ᱞᱮᱜᱮ᱾ ᱩᱱᱠᱩ ᱥᱟᱦᱮᱵᱽ ᱡᱚᱛᱚ ᱫᱚᱠᱚ ᱚᱠᱟ ᱪᱟᱵᱟᱭᱮᱱᱟ? ᱚᱠᱟ ᱨᱮᱠᱚ ᱵᱚᱞᱚ ᱵᱟᱭᱮᱱᱟ? ᱥᱮ ᱡᱚᱛᱚ ᱜᱮ ᱦᱟᱺᱰᱤ ᱵᱟᱹᱴᱤ ᱨᱮᱠᱚ ᱦᱟᱴ ᱵᱟᱰᱟᱣᱮᱱᱟ? ᱮᱠᱞᱟ ᱫᱚᱢ ᱪᱤᱠᱟᱹᱭᱟ, ᱦᱮᱸ? ᱫᱷᱩᱴ, ᱞᱮᱯᱲᱟᱣᱟᱜ ᱠᱟᱱᱛᱮ᱾ ᱫᱩᱨ, ᱫᱩᱨ, ᱫᱩᱨ᱾ ᱩᱠᱩᱨᱭᱟ ᱡᱩᱨᱟᱹ, ᱠᱟᱞᱮᱠᱥᱚᱱ ᱠᱮᱫᱟᱢ ᱥᱮ, ᱦᱮᱸ? ᱦᱮᱸ, ᱩᱱᱟᱹᱜ ᱟᱞᱜᱟ ᱠᱟᱱᱟ ᱠᱤ? ᱟᱯᱮ ᱫᱚ ᱡᱚᱛᱚ ᱯᱮ ᱠᱟᱲᱟᱯ ᱠᱟᱲᱟᱯ ᱵᱟᱲᱟᱭ ᱠᱟᱱᱟ, ᱱᱤᱝᱠᱟᱹ ᱨᱮᱫᱚ ᱪᱤᱠᱟᱹᱛᱮ ᱠᱟᱞᱮᱠᱥᱚᱱ ᱜᱚᱫᱚᱜᱼᱟ? ᱢᱟᱥᱮ ᱞᱚᱜᱚᱱ ᱧᱚᱜ ᱡᱩᱲᱟᱹ ᱜᱚᱫ ᱢᱮ, ᱤᱧᱟᱹᱜ ᱢᱟ ᱱᱤᱛ ᱠᱷᱚᱱ ᱜᱮ ᱰᱟᱸᱰᱟ ᱥᱩᱨ ᱥᱩᱨ ᱞᱟᱦᱟᱜ ᱠᱟᱱ ᱛᱤᱧᱟ ᱟᱨ ᱛᱟᱭᱚᱢᱚᱜ ᱠᱟᱱ ᱛᱤᱧᱟ᱾ ᱦᱮᱸ, ᱦᱮᱸ, ᱯᱚᱨᱮᱢ ᱞᱟᱦᱟ ᱛᱟᱭᱚᱢᱟ᱾ ᱚᱸᱰᱮ ᱠᱟᱹᱴᱤᱡ ᱥᱟᱵ ᱜᱚᱲᱚᱣᱟᱹᱧ ᱢᱮᱥᱮ᱾ ᱵᱟᱝ ᱢᱟᱹᱭᱨᱤ, ᱱᱤᱛᱚᱜ ᱫᱚ ᱟᱞᱚᱢ ᱥᱟᱵ ᱦᱚᱪᱚᱧᱟ, ᱦᱟᱯᱮ᱾ ᱤᱧ ᱫᱚ ᱯᱤᱝᱠᱩ ᱛᱟᱠᱚ ᱴᱷᱮᱱ ᱠᱷᱚᱱ ᱦᱟᱺᱰᱤ ᱠᱟᱹᱴᱤᱡ ᱧᱩ ᱟᱹᱜᱩ ᱞᱮᱜᱮ, ᱵᱩᱡᱷᱟᱹᱣ? ᱪᱤᱞᱤ ᱪᱟᱦᱟ ᱵᱩᱪᱟᱹᱭᱟ? ᱟᱪᱪᱷᱟ, ᱥᱟᱵ ᱫᱚ ᱵᱟᱢ ᱜᱚᱲᱚᱣᱟᱹᱧ ᱨᱮᱦᱚᱸ, ᱟᱹᱜᱩ ᱫᱚ ᱦᱟᱺᱰᱤ ᱫᱚ ᱟᱹᱜᱩᱣᱟᱹᱧ ᱢᱮ᱾ ᱦᱮᱸ, ᱛᱚᱭᱟᱧ ᱟᱹᱜᱩ ᱛᱚᱨᱟᱣ ᱢᱮ᱾ ᱮᱠᱟᱞᱤᱧ ᱟᱹᱜᱩ ᱛᱚᱨᱟᱣ, ᱵᱩᱡᱷᱟᱹᱣ? ᱪᱟᱞᱟᱣ ᱦᱚᱲ ᱠᱟᱱ ᱜᱮ, ᱦᱮᱸ? ᱤᱧ ᱯᱷᱤᱴᱤᱝ ᱦᱟᱛᱟᱲ ᱫᱟ᱾ ᱮ, ᱟᱯᱮ ᱛᱤᱸᱜᱩ ᱢᱮ᱾ ᱟᱨᱚ ᱪᱮᱫ ᱛᱟᱭᱚᱢ ᱥᱮᱫ ᱠᱷᱚᱱ ᱰᱤᱥᱴᱟᱵᱤᱧ ᱠᱟᱱᱟ? ᱢᱮᱱᱫᱟᱹᱧ ᱮᱠᱫᱚᱢ ᱫᱤᱥᱟᱹ ᱠᱟᱛᱮᱢ ᱟᱹᱜᱩᱣᱟᱹᱧᱟ, ᱦᱳᱭ ᱥᱮ? ᱦᱳᱭ, ᱮᱠᱟᱞᱤᱧ ᱫᱤᱥᱟᱹ ᱠᱟᱛᱮᱧ ᱟᱹᱜᱩᱣᱟᱢᱟ, ᱵᱩᱡᱷᱟᱹᱣ? ᱮᱠᱫᱚᱢ ᱪᱟᱠᱷᱱᱟ ᱥᱚᱢᱮᱛ᱾ ᱮᱠᱫᱚᱢ ᱱᱚᱰᱮᱧ ᱯᱷᱤᱴᱤᱝ ᱦᱟᱛᱟᱲ ᱫᱟ᱾ ᱪᱤᱞᱤ ᱵᱷᱩᱸᱫᱽᱲᱤ ᱪᱚᱫᱚᱜ ᱜᱤᱫᱽᱨᱟᱹᱭᱟ, ᱮᱠᱵᱟᱨᱮ ᱜᱚᱴᱟ ᱡᱷᱚᱯᱚᱲ ᱡᱷᱚᱯᱚᱲᱚᱜ ᱠᱟᱫᱤᱧᱟ, ᱮᱠᱵᱟᱨᱮ ᱠᱩᱞᱦᱤ ᱥᱮᱫ ᱛᱮ ᱮᱢᱚᱱ ᱵᱷᱚᱠᱟᱪ ᱢᱟᱹᱨᱤ ᱟᱨᱮᱡ ᱤᱫᱤᱧᱟ ᱵᱟ, ᱜᱚᱴᱟ ᱡᱷᱚᱯᱚᱲ ᱠᱤᱫᱤᱧᱟ ᱨᱮ᱾ ᱦᱮᱸ᱾ ᱜᱚᱜᱚ ᱦᱚᱲ ᱟᱫᱚᱢ ᱪᱤᱠᱟᱹ ᱠᱚᱣᱟ ᱮᱱᱛᱮ? ᱦᱮᱸᱭᱟ, ᱠᱷᱤᱱᱛᱤ ᱟᱨᱮᱡ ᱤᱫᱤᱧᱟ᱾ ᱢᱮᱱᱠᱷᱟᱱ ᱠᱷᱤᱱᱛᱤ ᱢᱟᱭᱟ ᱤᱧ ᱨᱮᱱ ᱢᱤᱥᱨᱟ ᱦᱩᱭᱩᱜ ᱛᱤᱧ᱾ ᱦᱟᱯᱮ, ᱠᱷᱤᱱᱛᱤ ᱟᱨᱮᱡ ᱠᱟᱫᱤᱧ ᱤᱧ ᱨᱮᱱ ᱢᱤᱥᱨᱟ᱾ ᱮᱭ, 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 ᱦᱟᱯᱮ ᱛᱤᱸᱜᱩ ᱞᱮᱱ ᱢᱮ, ᱛᱤᱸᱜᱩ ᱞᱮᱱ ᱢᱮ, ᱟᱢᱤᱧ ᱦᱚᱦᱚᱣᱟᱢ ᱠᱟᱱᱟ᱾ ᱱᱚᱛᱮ ᱦᱤᱡᱩᱜ ᱢᱮ ᱫᱮᱞᱟ, ᱦᱮᱸ, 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 ᱟᱢᱜᱤᱧ ᱦᱚᱦᱚᱣᱟᱢ ᱠᱟᱱᱟ, ᱦᱤᱡᱩᱜ ᱢᱮ, ᱦᱤᱡᱩᱜ ᱢᱮ ᱫᱮᱞᱟ᱾ ᱦᱤᱡᱩᱜ ᱢᱮ, ᱟᱢ ᱪᱮᱫ ᱮᱢ ᱪᱤᱠᱟᱹ ᱠᱮᱫᱟ ᱧᱮᱞ ᱢᱮ᱾ ᱪᱮᱫ ᱟᱨᱦᱚᱸ ᱚᱠᱟ ᱴᱷᱮᱱᱮᱢ ᱪᱤᱠᱟᱹᱭᱮᱱᱟ? ᱟᱫᱚ ᱤᱭᱟᱹ᱾ ᱮ ᱡᱟᱞᱟ ᱨᱮ, ᱮ ᱠᱷᱟᱸᱰᱚ, ᱵᱟᱦᱟ ᱫᱟᱜ ᱜᱮᱥᱮ ᱱᱟᱥᱮᱱᱟᱜ ᱟᱨᱮᱡ ᱠᱟᱜ ᱢᱮᱭᱟ, ᱡᱟᱦᱟᱱᱟᱜ ᱞᱚᱲᱮ ᱛᱮᱫᱚ ᱟᱨ ᱵᱟᱹᱧ ᱡᱷᱚᱯᱚᱲ ᱠᱟᱜ ᱢᱮᱭᱟ᱾ ᱮ ᱠᱷᱟᱸᱰᱚ, ᱟᱫᱚ ᱞᱟᱹᱭ ᱢᱮᱥᱮ, ᱜᱟᱫᱩᱨ ᱠᱟᱢᱟ ᱥᱮ ᱪᱮᱫ? ᱦᱮᱸ, ᱠᱷᱤᱱᱛᱤ ᱜᱟᱫᱩᱨ ᱫᱚ ᱵᱟᱝ, ᱠᱷᱤᱱᱛᱤ ᱜᱟᱫᱩᱨ ᱫᱚ ᱵᱟᱝ᱾ ᱦᱮᱸ, ᱠᱷᱤᱱᱛᱤ, ᱟᱢ ᱢᱟ ᱤᱧ ᱨᱮᱱ ᱢᱤᱥᱨᱟᱢ ᱦᱩᱭᱩᱜ ᱛᱤᱧ᱾ ᱟᱫᱚ ᱢᱟᱥᱮ ᱵᱷᱟᱞᱟ, ᱤᱧ ᱫᱚ ᱚᱠᱟ ᱥᱮᱫ ᱛᱮᱢ ᱟᱨᱮᱡ ᱡᱷᱚᱯᱚᱨᱚᱜ ᱠᱟᱹᱫᱤᱧᱟ ᱢᱟᱥᱮ ᱵᱷᱟᱞᱟ ᱥᱮᱛᱟᱜ ᱯᱟᱭᱟᱨ? ᱚᱱᱟ ᱡᱟᱞᱟ ᱨᱮ, ᱱᱩᱭ ᱫᱚ ᱟᱫᱚ ᱯᱚᱝᱯᱚᱴ ᱠᱚᱭᱮᱱᱟ᱾ ᱟᱨ ᱠᱷᱟᱸᱰᱚ ᱫᱚᱭᱟ, ᱪᱮᱫ ᱤᱧ ᱢᱮᱛᱟᱢᱟ? ᱟᱹᱰᱤ ᱛᱮᱫ ᱜᱮᱢ ᱛᱩᱸᱫᱟᱹ ᱜᱮᱭᱟ, ᱟᱹᱰᱤᱢ ᱵᱮᱰᱚᱜ ᱜᱮᱭᱟ᱾ ᱦᱮᱸᱭᱟ, ᱞᱟᱹᱭ ᱢᱮᱥᱮ, ᱩᱱᱤ ᱨᱩᱯᱩᱢᱩᱱᱤ, ᱩᱱᱤ ᱫᱚᱢ ᱪᱤᱞᱤᱣᱟᱭ ᱛᱮ? ᱚ, ᱨᱩᱯᱩᱢᱩᱱᱤ? ᱦᱳᱭ᱾ ᱨᱩᱯᱩᱢᱩᱱᱤ ᱫᱚ ᱪᱤᱞᱤᱭᱟᱹᱧ? ᱟᱡ ᱫᱤᱫᱤ ᱞᱮ, ᱟᱞᱮ ᱵᱟᱹᱦᱩ ᱠᱟᱫᱮᱭᱟ, ᱟᱫᱚᱧ ᱪᱤᱞᱤᱭᱟᱹᱧ? ᱥᱟᱸᱜᱟᱛᱮᱭᱟ ᱵᱟᱝ ᱩᱱᱤ ᱫᱚ? ᱮ ᱡᱟᱞᱟ ᱨᱮ, ᱮ ᱠᱷᱟᱸᱰᱚ, ᱚᱱᱟ ᱛᱮᱜᱮ ᱫᱚᱧ ᱟᱨᱮᱡ ᱠᱮᱫ ᱢᱮ ᱫᱚ᱾ ᱦᱮᱭ, ᱠᱷᱤᱱᱛᱤ, ᱨᱩᱯᱩᱧ ᱥᱟᱸᱜᱟᱛᱮᱭᱟ ᱟᱨ ᱟᱢᱮᱢ ᱡᱷᱚᱯᱚᱨᱤᱧᱟ, ᱱᱚᱣᱟ ᱫᱚ ᱚᱠᱟ ᱵᱷᱚᱥᱮᱨ ᱵᱷᱩᱛ ᱨᱮᱭᱟᱜ ᱠᱟᱛᱷᱟ ᱛᱟᱢ ᱱᱟ? ᱞᱟᱹᱭ ᱢᱮᱥᱮ᱾ ᱮ ᱡᱟᱞᱟ ᱨᱮ, ᱮ ᱠᱷᱟᱸᱰᱚ, ᱟᱸᱡᱚᱢ ᱢᱮ, ᱱᱚᱣᱟ ᱫᱚ ᱟᱫᱚ ᱟᱸᱫᱷᱟ ᱵᱚᱪᱷᱚᱨ ᱨᱮᱭᱟᱜ ᱠᱟᱛᱷᱟ᱾ ᱦᱮᱸ᱾ ᱢᱟᱱᱮ, ᱯᱟᱨᱚᱢᱮᱱ ᱚᱱᱟ ᱟᱥᱟᱲ, ᱦᱮᱸ᱾ ᱚᱱᱟ ᱟᱥᱟᱲ ᱨᱮ ᱤᱧ ᱟᱨ ᱩᱱᱤ ᱨᱩᱯᱩ ᱞᱤᱧ ᱵᱷᱩᱞ ᱠᱟᱱᱟ᱾ ᱚᱱᱟᱛᱮ ᱨᱩᱯᱩ ᱫᱚᱧ ᱥᱟᱦᱟ ᱠᱟᱱᱟ᱾ ᱦᱮᱸ, ᱠᱷᱤᱱᱛᱤ, ᱨᱩᱯᱩ ᱥᱟᱝᱮᱢ ᱯᱷᱩᱞ ᱟᱠᱟᱱᱟ? ᱮ ᱠᱷᱤᱱᱛᱤ, ᱯᱷᱩᱞ ᱮᱱᱟ ᱵᱮᱱ᱾ ᱟᱫᱚ ᱢᱟᱥᱮ ᱩᱠᱩ ᱩᱠᱩ ᱵᱮᱱ ᱯᱷᱩᱞ ᱟᱠᱟᱱᱟ᱾ ᱟᱫᱚ ᱯᱷᱩᱞ ᱨᱮᱭᱟᱜ ᱞᱟᱹᱰᱩ ᱠᱚᱫᱚ ᱵᱟᱝ ᱮᱢ ᱞᱮᱱ ᱫᱚ᱾ ᱮ ᱠᱷᱟᱸᱰᱚ, ᱟᱢ ᱢᱟᱢ ᱵᱟᱰᱟᱭ ᱜᱮᱭᱟ ᱥᱮ, ᱤᱧ ᱟᱨ ᱩᱱᱤ ᱨᱩᱯᱩ ᱢᱟ ᱟᱹᱰᱤ ᱥᱮᱫᱟᱭ ᱠᱷᱚᱱ ᱜᱮ ᱫᱚᱢᱮ ᱞᱤᱧ ᱜᱟᱛᱮ ᱠᱟᱱ ᱛᱟᱦᱮᱸᱫ᱾ ᱟᱫᱚ ᱚᱱᱟᱛᱮ ᱚᱱᱟ ᱥᱟᱠᱨᱟᱛ ᱥᱟᱨᱮᱡ ᱵᱟᱨᱮ ᱯᱤᱴᱷᱟᱹ ᱡᱚᱢ ᱞᱟᱹᱜᱤᱫ ᱟᱠᱷᱟᱱ ᱦᱤᱞᱳᱜ ᱠᱚ ᱱᱮᱣᱛᱟ ᱞᱤᱫᱤᱧᱟ᱾ ᱚ᱾ ᱟᱫᱚᱧ ᱪᱟᱞᱟᱣ ᱮᱱ ᱠᱷᱟᱱ ᱵᱟᱝ, ᱡᱚᱛᱚ ᱦᱚᱲ, ᱚᱱᱟ ᱴᱚᱞᱟ ᱯᱟᱲᱟ ᱨᱮᱱ ᱡᱚᱛᱚ ᱦᱚᱲ ᱥᱟᱵ ᱰᱩᱸᱵᱩᱜ ᱠᱟᱛᱮ ᱠᱚ ᱯᱷᱩᱞ ᱠᱟᱫᱤᱧᱟ᱾ ᱚ᱾ ᱞᱟᱹᱰᱩ ᱫᱚ ᱚᱠᱟᱨᱤᱧ ᱠᱷᱟᱣᱟᱣ ᱢᱮᱭᱟ ᱢᱟᱥᱮ ᱞᱟᱹᱭ ᱢᱮ? ᱢᱟᱱᱮ ᱥᱟᱵ ᱰᱩᱸᱵᱩᱜ ᱠᱟᱛᱮ ᱠᱚ ᱯᱷᱩᱞ ᱠᱟᱫᱤᱧᱟ᱾ ᱛᱚ ᱮ ᱠᱷᱤᱱᱛᱤ, ᱱᱚᱣᱟ ᱯᱷᱩᱞ ᱠᱟᱛᱷᱟ ᱫᱚᱢ ᱵᱟᱲᱟᱭ ᱛᱮ? ᱯᱷᱩᱞ ᱠᱟᱛᱷᱟ ᱫᱚ ᱪᱮᱫ ᱛᱮ ᱨᱮᱭᱟᱜ ᱦᱮᱸ ᱠᱟᱛᱷᱟ? ᱠᱷᱤᱱᱛᱤ, ᱠᱚᱲᱟ ᱠᱩᱲᱤ ᱵᱟᱦᱟ ᱢᱟᱞᱟ ᱠᱚ ᱪᱟᱯᱟᱞ ᱞᱮᱠᱷᱟᱱ ᱚᱱᱟ ᱫᱚ ᱵᱟᱯᱞᱟ ᱠᱚ ᱢᱮᱛᱟᱜᱼᱟ᱾ ᱵᱩᱡᱷᱟᱹᱣ ᱠᱮᱫᱟᱢ? ᱟᱨ ᱠᱚᱲᱟ ᱠᱚᱲᱟ ᱥᱮ ᱠᱩᱲᱤ ᱠᱩᱲᱤ ᱵᱟᱦᱟ ᱢᱟᱞᱟ ᱠᱚ ᱪᱟᱯᱟᱞ ᱞᱮᱱᱠᱷᱟᱱ ᱚᱱᱟ ᱫᱚᱠᱚ ᱢᱮᱛᱟᱜᱼᱟ ᱯᱷᱩᱞ ᱥᱮ ᱵᱟᱦᱟ᱾ ᱦᱳᱭ, ᱟᱨᱚ ᱢᱤᱫᱴᱟᱝ ᱠᱟᱛᱷᱟ ᱠᱚ ᱞᱟᱹᱭ ᱠᱟᱣᱫᱟ, ᱱᱟᱹᱭᱦᱟᱨ ᱵᱟᱝ ᱦᱤᱲᱤᱧᱚᱜᱼᱟ᱾ ᱢᱮᱱᱠᱷᱟᱱ ᱢᱟᱢᱟ ᱚᱲᱟᱜ ᱦᱤᱲᱤᱧ ᱜᱚᱫᱚᱜᱼᱟ᱾ ᱟᱨ ᱚᱱᱠᱟ ᱜᱮ ᱯᱷᱩᱞ ᱚᱲᱟᱜ ᱦᱚᱸ ᱵᱟᱝ ᱦᱤᱲᱤᱧᱚᱜᱼᱟ, ᱵᱩᱡᱷᱟᱹᱣ ᱠᱮᱫᱟ? ᱦᱮᱸ ᱛᱚ, ᱟᱫᱚ ᱞᱟᱹᱭ ᱢᱮᱥᱮ ᱭᱟ ᱠᱷᱟᱸᱰᱚ, ᱚᱱᱟ ᱫᱚ ᱪᱮᱫ ᱪᱮᱫ ᱫᱚ ᱪᱤᱠᱟᱹᱭᱟᱢ? ᱮ ᱠᱷᱤᱱᱛᱤ, ᱟᱢ ᱫᱚ ᱠᱩᱲᱤ ᱥᱟᱝ ᱜᱮᱢ ᱵᱟᱯᱞᱟ ᱟᱠᱟᱱᱟ᱾ ᱟᱫᱚ ᱚᱱᱠᱟ ᱢᱤᱛᱟᱹᱧᱟ? ᱮ ᱠᱷᱤᱱᱛᱤ, ᱚᱸᱰᱮ ᱠᱟᱹᱴᱤᱡ ᱡᱟᱹᱱᱤᱡ ᱮᱢ ᱡᱟᱫᱽᱜᱚ ᱵᱟᱡᱟᱣ ᱠᱤᱫᱤᱧᱟ᱾ ᱤᱱᱟᱹ ᱪᱮᱫ ᱞᱮᱠᱟ ᱪᱚᱧ ᱵᱩᱡᱷᱟᱹᱣ ᱜᱚᱫ ᱠᱮᱫᱟ᱾ ᱮ ᱠᱷᱤᱱᱛᱤ, ᱢᱟᱥᱮ, ᱢᱟᱥᱮ, ᱟᱨ ᱢᱤᱫ ᱫᱷᱟᱣ ᱡᱚᱴᱮ ᱞᱮᱜᱟᱧ ᱢᱮᱥᱮ᱾ ᱢᱟ ᱠᱟᱹᱴᱤᱡ ᱡᱚᱴᱮ ᱞᱮᱜᱮᱢ ᱛᱚ ᱢᱟᱥᱮ᱾ ᱪᱮᱫ ᱞᱮᱠᱟ ᱪᱚᱧ ᱵᱩᱡᱷᱟᱹᱣ ᱠᱮᱫᱟ, ᱚᱠᱟ ᱞᱮᱠᱟ ᱪᱚ᱾ ᱮ ᱱᱟ ᱵᱟᱭ ᱛᱤ ᱞᱟᱡᱟᱜ ᱠᱟᱱ ᱜᱮᱫᱚ᱾ ᱢᱟ, ᱢᱟᱥᱮ ᱠᱟᱹᱴᱤᱡ ᱡᱚᱴᱮ ᱞᱮᱜᱟᱧ ᱢᱮ᱾ ᱪᱮᱫ ᱞᱮᱠᱟᱧ ᱵᱩᱡᱽ ᱠᱮᱫᱟ ᱟᱢᱟᱜ ᱡᱚᱴᱮ? ᱢᱟᱥᱮ᱾ ᱮ ᱠᱷᱤᱱᱛᱤ! ᱮᱭ, ᱟᱢᱟᱜ ᱡᱚᱴᱮᱫ ᱫᱚ ᱠᱟᱨᱮᱱᱴ ᱢᱮᱱᱟᱜᱼᱟ, ᱠᱷᱤᱱᱛᱤ᱾ ᱡᱟᱹᱱᱩᱢ ᱫᱟᱨᱮ ᱨᱩᱠᱩ ᱠᱤᱫᱤᱧ ᱞᱮᱠᱟᱧ ᱵᱩᱡᱷᱟᱹᱣ ᱠᱮᱫᱟ, ᱠᱷᱤᱱᱛᱤ᱾ ᱮ ᱠᱷᱤᱱᱛᱤ, ᱥᱟᱹᱜᱟᱹᱭ ᱢᱟ ᱵᱚᱫᱚᱞᱮᱱ ᱛᱟᱞᱟᱝ᱾ ᱟᱫᱚ ᱢᱤᱫᱴᱟᱝ ᱠᱟᱛᱷᱟᱧ ᱢᱮᱛᱟᱢᱟ ᱛᱟᱞᱟᱝ᱾ ᱵᱟᱝᱟ, ᱱᱩᱭ ᱫᱚ ᱪᱮᱫ ᱪᱚ ᱢᱮᱢᱮᱱ ᱥᱟᱱᱟᱭᱮ ᱠᱟᱱᱟ᱾ ᱢᱮᱢᱮᱱ ᱥᱟᱱᱟᱭᱮᱫ ᱢᱮᱭᱟ ᱡᱚᱠᱷᱚᱱ, ᱢᱤᱛᱟᱹᱧ ᱢᱮ ᱢᱟ, ᱤᱧ ᱦᱚᱸ ᱟᱸᱡᱚᱢ ᱥᱟᱱᱟᱧ ᱠᱟᱱᱟ᱾ ᱦᱮᱸ, ᱠᱷᱤᱱᱛᱤ᱾ ᱡᱚᱠᱷᱚᱱ ᱟᱸᱡᱚᱢ ᱥᱟᱱᱟᱭᱮᱫ ᱢᱮᱭᱟᱧ ᱢᱮᱱ ᱜᱚᱫ ᱠᱟᱜ ᱠᱟᱱᱟ᱾ ᱦᱮᱸ ᱛᱚ᱾ ᱢᱮᱱᱫᱟᱹᱧ ᱪᱮᱫ? ᱠᱷᱤᱱᱛᱤ, ᱟᱥᱚᱞᱮ, ᱢᱮᱱᱫᱟᱹᱧ, ᱢᱟᱱᱟ, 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 ᱡᱟᱞᱟ ᱨᱮ᱾ ᱱᱩᱭ ᱫᱚ ᱟᱨᱦᱚᱸ ᱢᱮᱨᱚᱢ ᱮᱸᱜᱟᱛ ᱜᱮ ᱢᱮ, ᱢᱮ ᱪᱚᱢ ᱫᱚ ᱵᱷᱟᱞᱟ᱾ ᱦᱮᱸ, ᱠᱷᱤᱱᱛᱤ, ᱵᱟᱹᱧ ᱢᱮᱱ ᱫᱟᱲᱮᱭᱟᱜ ᱠᱟᱱᱟ᱾ ᱢᱤᱫ ᱵᱟᱹᱴᱤ ᱜᱟᱱ ᱦᱟᱺᱰᱤ ᱧᱩ ᱦᱚᱪᱚᱧ ᱢᱮᱥᱮ ᱦᱟᱸᱜ ᱤᱧ ᱢᱮᱱ ᱜᱚᱫ ᱠᱟᱜᱼᱟ᱾ ᱦᱮᱸ ᱛᱚ, ᱦᱟᱺᱰᱤᱧ ᱮᱢᱟᱢᱟ᱾ ᱢᱮᱱᱟᱹᱧ ᱢᱮ ᱠᱤᱱᱛᱩ᱾ ᱮᱠᱵᱟᱨᱤᱧ ᱢᱮᱛᱟᱢ ᱜᱮᱭᱟ, ᱟᱢ ᱫᱚ ᱦᱟᱺᱰᱤ ᱛᱮᱫ ᱧᱩ ᱦᱚᱪᱚᱧ ᱢᱮᱥᱮ ᱦᱟᱸᱜ᱾ ᱦᱮᱸ, ᱠᱷᱤᱱᱛᱤ ᱵᱤᱱᱛᱤ, ᱤᱧ ᱫᱚ ᱟᱯᱮ ᱴᱷᱤᱝᱠᱟᱹ ᱯᱤᱸᱰᱟᱹ ᱨᱮᱢ ᱫᱩᱲᱩᱵ ᱦᱚᱴᱚ ᱠᱟᱹᱫᱤᱧ ᱛᱮ ᱟᱢ ᱫᱚ ᱱᱚᱰᱮᱢ ᱢᱚᱡᱽᱞᱤᱥ ᱮᱫᱟ? ᱟᱨ ᱦᱟᱺᱰᱤ ᱫᱚ ᱛᱤᱨᱮᱢ ᱮᱢᱟᱣᱟᱹᱧᱟ? ᱢᱟᱱᱟ ᱡᱟᱞᱟ ᱨᱮ, ᱱᱩᱭ ᱫᱚ ᱟᱨᱦᱚᱸ ᱫᱚᱢᱮ ᱞᱚᱜᱚᱱᱚᱜ ᱠᱟᱱ ᱫᱚ᱾ ᱟᱦ, ᱟᱢᱮᱢ ᱡᱟᱞᱟ ᱡᱚᱞᱚᱱᱚᱜ ᱠᱟᱱᱟ ᱠᱷᱤᱱᱛᱤ᱾ ᱤᱧ ᱢᱟ ᱟᱯᱮᱭᱟᱜ ᱚᱱᱮ ᱚᱱᱟ ᱰᱷᱤᱝᱠᱤ ᱯᱤᱸᱰᱟᱹ ᱨᱮ ᱧᱤᱫᱤᱨ ᱫᱩᱲᱩᱵ ᱛᱮᱫ ᱠᱚ ᱡᱚᱢ ᱡᱷᱟᱸᱡᱽᱨᱟ ᱠᱮᱫ ᱛᱤᱧᱟᱹ᱾ ᱧᱮᱞ ᱢᱮᱥᱮ, ᱡᱚᱢ ᱡᱷᱟᱸᱡᱟᱨ ᱟᱠᱟᱫ ᱛᱤᱧᱟᱹ᱾ ᱦᱮᱸ, ᱦᱮᱸ, ᱦᱮᱸ᱾ ᱥᱟᱹᱨᱤ ᱜᱮ ᱵᱩᱡᱷᱟᱹ, ᱥᱟᱹᱨᱤ ᱜᱮ᱾ ᱦᱟᱱᱮ ᱮᱱᱟᱱ ᱠᱷᱚᱱᱤᱧ ᱫᱩᱲᱩᱵ ᱦᱚᱪᱚ ᱠᱟᱱᱟ᱾ ᱛᱚᱵᱮ? ᱟᱸᱡᱚᱢ, ᱟᱸᱡᱚᱢ ᱢᱮ᱾ ᱪᱚᱞᱚ ᱥᱮ ᱪᱚᱞᱚ, ᱟᱢ ᱜᱮ ᱢᱟᱲᱟᱝ ᱤᱧ ᱢᱟᱲᱟᱝ ᱟᱢ ᱜᱮ ᱪᱚ᱾ ᱦᱮᱸ, ᱞᱚᱜᱚᱱ ᱪᱚᱞᱚ᱾ ᱞᱚᱜᱚᱱ ᱪᱚᱞᱚ᱾ ᱞᱟᱹᱲᱪᱟᱹᱝ ᱮ ᱦᱩᱭ ᱫᱟᱲᱮᱭᱟᱜᱼᱟ, ᱫᱟᱲᱮ ᱢᱮᱱᱟᱜ ᱛᱟᱭᱟ᱾ ᱤ ᱵᱟᱵᱟ, ᱱᱚᱣᱟ ᱫᱚ ᱪᱮᱫ ᱞᱚᱦᱚᱫ ᱠᱟᱱᱟ ᱭᱟ? ᱵᱟᱦᱟ ᱫᱟᱜ ᱟᱨᱮᱡ ᱞᱚᱦᱚᱫ ᱥᱮ ᱩᱫᱽᱜᱟᱹᱨ ᱞᱚᱦᱚᱫ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱟᱛᱞᱟᱜ ᱠᱟᱴᱟ ᱫᱚ ᱪᱤᱠᱟᱹᱛᱮ ᱞᱚᱦᱚᱫ ᱮᱱ ᱛᱤᱧᱟ? ᱮ ᱠᱷᱟᱸᱰᱟ! ᱠᱷᱟᱱ ᱫᱚᱭᱟᱢ ᱪᱚᱯᱚᱡᱟ ᱞᱚᱯᱚᱝ ᱴᱩᱴᱤ, ᱟᱨ ᱦᱚᱲ ᱠᱷᱟᱱ ᱫᱚ ᱮᱠᱮᱱ ᱜᱟᱵᱮ ᱛᱮᱫ, ᱟᱢ ᱠᱷᱟᱱ ᱫᱚ ᱠᱷᱚᱴᱮ᱾ ᱮ ᱡᱩᱨᱟᱹ! ᱮ ᱡᱩᱨᱠᱟᱹ ᱡᱩᱨᱟᱹ! ᱫᱤᱯᱩ ᱨᱮᱭᱟᱜ ᱱᱤᱛ ᱦᱚᱸ ᱨᱮᱢ ᱛᱚᱸᱜᱮ ᱫᱚᱭᱟ, ᱛᱤᱨᱮᱢ ᱛᱚᱸᱜᱮᱭᱟ? ᱟᱨᱮᱢ ᱛᱚᱸᱜᱮᱭᱟ, ᱟᱯᱮᱭᱟᱜ ᱡᱟ ᱠᱤᱨᱛᱤ᱾ ᱦᱮᱸ᱾ ᱛᱚᱸᱜᱮ ᱦᱚᱸ ᱟᱫᱚ ᱟᱞᱮᱭᱟᱜ ᱫᱚ ᱪᱮᱫ ᱠᱤᱨᱛᱤ? ᱮᱭ ᱟᱢ ᱫᱚ ᱠᱟᱨᱮᱱ ᱞᱮᱠᱟᱱ ᱠᱚᱲᱟ ᱠᱟᱱᱟᱢ᱾ ᱟᱨ ᱰᱮᱠᱳᱨᱮᱴᱟᱨ ᱠᱚᱲᱟ ᱠᱟᱱᱟᱢ ᱭᱟ᱾ ᱟᱢ ᱜᱮᱛᱚ ᱟᱫᱚ ᱱᱚᱣᱟ ᱠᱚ ᱠᱟᱹᱢᱤ ᱵᱷᱟᱹᱞᱤᱢ ᱵᱟᱲᱟᱭ ᱛᱮ ᱟᱢ ᱜᱮᱞᱮ ᱞᱟᱦᱟ ᱠᱟᱢᱟ ᱟᱨ ᱪᱮᱫ᱾ ᱦᱮᱸ ᱢᱟ, ᱟᱨᱚ ᱡᱟᱦᱟᱸ ᱛᱤᱱᱟᱹᱜ ᱴᱩᱯᱤ ᱠᱚ ᱢᱮᱱᱟᱜᱼᱟ, ᱦᱚᱨᱚᱜ ᱟᱹᱧ ᱢᱮ᱾ ᱮᱭᱟ, ᱴᱩᱯᱤ ᱫᱚ ᱵᱟᱹᱧ ᱦᱚᱨᱚᱜ ᱟᱢ ᱠᱟᱱᱟ ᱵᱟᱝ᱾ ᱟᱭ, ᱮᱭ, ᱮᱭ᱾ ᱡᱳᱨ ᱡᱳᱨ ᱧᱮᱞ ᱢᱮ, ᱤᱧ ᱱᱚᱰᱮ ᱠᱷᱚᱱ ᱫᱚ ᱚᱠᱟ ᱦᱚᱸ ᱵᱟᱹᱧ ᱪᱟᱞᱟᱜᱼᱟ᱾ ᱢᱟᱥᱮ, ᱢᱟᱥᱮ, ᱟᱹᱰᱤ ᱢᱚᱴᱮ ᱥᱟᱥᱟᱱ ᱦᱚᱪᱚᱭ ᱢᱮ᱾ ᱛᱤᱨᱮ ᱵᱚᱱ ᱮᱱᱮᱡ ᱮᱭᱟ, ᱢᱟ᱾ ᱤᱧ ᱢᱟ ᱟᱪᱪᱷᱟ, ᱮ ᱫᱟᱫᱟ, ᱯᱷᱤᱴᱤᱝ ᱫᱤᱧ ᱫᱟᱫᱟ᱾ ᱟᱨ ᱞᱚᱜᱚᱱ ᱯᱷᱤᱴᱤᱝ ᱢᱮᱥᱮ, ᱤᱧ ᱱᱤᱛ ᱠᱷᱚᱱ ᱜᱮ ᱮᱱᱮᱡ ᱥᱟᱱᱟᱧ ᱠᱟᱱᱟ᱾ ᱮ ᱫᱟᱫᱟ, ᱪᱮᱫ ᱤᱧ ᱥᱚᱴ ᱮᱱᱛᱮ? ᱮᱭᱟ, ᱠᱟᱨᱮᱱ ᱞᱮᱠᱟᱱ ᱠᱚᱲᱟ ᱟᱢᱮᱢ ᱥᱚᱴᱚᱜ ᱠᱟᱱᱟ᱾ ᱭᱟ, ᱞᱚᱜᱚᱱᱮᱢ ᱛᱚᱞᱟ ᱫᱚ ᱪᱟᱜ ᱮᱢ ᱥᱚᱴᱚᱜ ᱠᱟᱱᱟ? ᱪᱮᱫ ᱞᱮᱠᱟᱱ ᱰᱮᱠᱳᱨᱮᱴᱟᱨ ᱠᱚᱲᱟ ᱠᱟᱱᱟᱢ ᱭᱟ ᱟᱢ ᱫᱚ? ᱦᱮᱸ, ᱥᱟᱨᱟ ᱫᱤᱱᱮᱢ ᱠᱟᱹᱢᱤᱭᱟ ᱰᱮᱠᱳᱨᱮᱴᱟᱨ ᱨᱮᱱᱟᱜ ᱟᱨᱮᱢ ᱥᱚᱴᱚᱜ ᱠᱟᱱᱟ᱾ ᱱᱚᱜᱼᱚᱭ ᱫᱟᱫᱟ, ᱚᱱᱟ ᱛᱟᱨ ᱟᱹᱣᱨᱤᱧ ᱜᱩᱛᱩᱭ ᱛᱤᱧ ᱥᱚᱴ ᱮᱱᱟ᱾ ᱜᱩᱛᱩᱭ ᱢᱮ, ᱵᱟᱠᱷᱟᱱᱮᱢ ᱥᱚᱴᱚᱜ ᱠᱷᱟᱱᱮᱢ ᱪᱤᱠᱟᱹᱜᱼᱟ? ᱢᱟ, ᱢᱟ, ᱟᱪᱪᱷᱟ, ᱜᱩᱛᱩᱭ ᱫᱟ ᱫᱟᱫᱟ᱾ ᱦᱮᱸ, ᱴᱷᱤᱠ ᱥᱟᱺᱦᱤᱡ ᱜᱩᱛᱩᱭ᱾ ᱪᱮᱥᱴᱟᱭᱮᱫᱟ ᱮᱠᱫᱚᱢ ᱯᱷᱤᱴᱤᱝ ᱨᱮ᱾ ᱟᱞᱚᱢ ᱥᱚᱴᱚᱜᱼᱟ, ᱴᱷᱤᱠ ᱥᱟᱺᱦᱤᱡ ᱜᱩᱛᱩᱭ ᱢᱮ᱾ ᱤᱧ ᱢᱟ ᱮᱱᱟᱱ ᱠᱷᱚᱱ ᱡᱟᱠ ᱵᱟᱵᱟ, ᱦᱩᱭ ᱠᱟᱱᱟ ᱫᱟᱫᱟ, ᱦᱩᱭ ᱠᱟᱱᱟ᱾ ᱦᱩᱭ ᱠᱟᱱ ᱠᱷᱟᱱ ᱤᱧ ᱴᱷᱮᱱ ᱫᱚ ᱞᱟᱹᱭ ᱫᱚ ᱵᱟᱝ ᱦᱩᱭᱩᱜᱼᱟ, ᱥᱮᱨᱮᱧ ᱪᱟᱹᱞᱩᱭ ᱢᱮ, ᱥᱮᱨᱮᱧ᱾ ᱦᱮᱸ ᱫᱟᱫᱟ, ᱮᱛᱚᱦᱚᱵ ᱮᱫᱟ, ᱮᱛᱚᱦᱚᱵ ᱮᱫᱟᱹᱧ᱾ ᱮᱱᱟᱱ ᱠᱷᱚᱱ ᱮᱱᱮᱡ ᱥᱟᱱᱟᱧ ᱠᱟᱱᱟ᱾ ᱟᱥᱚᱞ ᱛᱟᱦᱞᱮ ᱪᱮᱫ ᱤᱧ ᱞᱟᱹᱭᱟ? ᱦᱟᱺᱰᱤ ᱧᱩ ᱛᱮ ᱞᱟᱡ ᱞᱟᱹᱴᱩ ᱟᱠᱟᱱ ᱛᱤᱧᱟ, ᱟᱫᱚ ᱪᱤᱠᱟᱹᱭᱟ ᱢᱟᱥᱮ? ᱦᱟᱭ ᱨᱮ ᱢᱩᱨᱩᱠ, ᱱᱮᱫᱟᱭᱟ, ᱟᱯᱮ ᱫᱚ ᱱᱤᱱ ᱩᱰᱤ ᱟᱹᱠᱤᱞ ᱜᱮᱭᱟᱱ ᱵᱟᱹᱱᱩᱜ ᱛᱟᱯᱮᱭᱟ᱾ ᱦᱮᱸ᱾ ᱮᱭᱟ, ᱵᱤᱜᱽᱜᱟᱱᱮ ᱢᱮᱢᱮᱱ ᱠᱟᱱᱟ, ᱥᱚᱵᱫᱚ ᱥᱮ ᱥᱟᱣᱩᱱᱰ ᱨᱮᱭᱟᱜ ᱢᱟᱛᱨᱟ 64 ᱰᱮᱥᱤᱵᱮᱞ ᱠᱷᱚᱱ ᱡᱟᱹᱥᱛᱤ ᱞᱮᱱᱠᱷᱟᱱ ᱚᱸᱰᱮ ᱫᱚ ᱥᱚᱵᱫᱚ ᱫᱩᱥᱚᱱ ᱟᱣᱛᱟ ᱨᱮ ᱯᱟᱲᱟᱜᱼᱟ, ᱡᱟᱦᱟᱸ ᱫᱚ ᱟᱵᱚ ᱦᱚᱲᱢᱚ ᱡᱤᱣᱤ ᱨᱮ ᱟᱹᱰᱤ ᱜᱟᱱ ᱵᱟᱹᱲᱤᱡ ᱚᱨᱥᱚᱝ ᱮ ᱚᱨ ᱟᱹᱜᱩᱭᱟ᱾ ᱭᱟ, ᱞᱟᱹᱭ ᱛᱚᱨᱟ ᱞᱟᱹᱠ ᱠᱟᱱᱟ, ᱞᱩᱛᱩᱨ ᱵᱚᱦᱚᱜ ᱵᱨᱮᱱ ᱠᱚᱨᱮ ᱥᱩᱴᱷᱟᱹᱱ ᱠᱟᱹᱢᱤ ᱨᱮ ᱡᱟᱸᱜᱮᱭ ᱛᱮᱭᱟᱨᱚᱜᱼᱟ᱾ ᱟᱨ ᱡᱚᱠᱷᱚᱱ ᱵᱚᱠᱥ ᱞᱮ ᱵᱟᱡᱟᱣᱟ, ᱚᱱᱠᱟᱱ ᱜᱮ ᱥᱚᱵᱫᱚ ᱫᱩᱥᱚᱱ ᱦᱩᱭᱩᱜ ᱠᱟᱱ ᱛᱟᱢᱟ, ᱵᱟᱝ ᱦᱮᱸᱭᱟ? ᱟᱨ ᱚᱱᱟ ᱛᱩᱢᱫᱟᱜ ᱴᱟᱢᱟᱠ ᱛᱮ ᱵᱟᱝ ᱦᱩᱭᱩᱜ᱾ ᱮᱭᱟ, ᱛᱩᱢᱫᱟᱜ ᱴᱟᱢᱟᱠ ᱛᱮ ᱡᱩᱫᱤ ᱵᱟᱝ ᱦᱩᱭᱩᱜ ᱠᱟᱱ ᱠᱷᱟᱱ, ᱮᱱ ᱨᱮᱦᱚᱸ ᱜᱮ ᱟᱹᱛᱩ ᱨᱮᱫᱚ ᱥᱚᱵᱫᱚ ᱫᱩᱥᱚᱱ ᱦᱩᱭᱩᱜ ᱠᱟᱱᱟ ᱭᱟ᱾ ᱠᱷᱟᱸᱰᱚ! ᱦᱮᱸ! ᱮᱭᱟ, ᱜᱚᱰᱮᱛ ᱨᱮᱱ ᱵᱷᱩᱞᱮ ᱵᱷᱩᱜᱟᱭ᱾ ᱠᱷᱟᱸᱰᱚ! 80 ᱠᱷᱚᱱ 90 ᱰᱟᱢᱵᱮᱞ ᱵᱷᱩᱜᱟᱭ᱾ ᱠᱷᱟᱸᱰᱚ! ᱮᱭᱟ, ᱢᱟᱹᱡᱷᱤ ᱨᱮᱱ ᱵᱟᱭᱟᱨ ᱠᱟᱰᱟᱭ ᱟᱱᱰᱨᱟᱣᱟᱭ, 110 ᱰᱟᱢᱵᱮᱞ᱾ ᱠᱷᱟᱸᱰᱚ! ᱮᱭᱟ, ᱩᱱ ᱫᱚ ᱴᱷᱤᱠ ᱜᱮᱭᱟ᱾ ᱩᱱ ᱫᱚ ᱥᱚᱵᱫᱚ ᱫᱩᱥᱚᱱ ᱵᱟᱝ ᱦᱩᱭᱩᱜ ᱠᱟᱱᱟ᱾ ᱟᱞᱮ ᱞᱮ ᱵᱟᱡᱟᱣ ᱞᱮᱠᱷᱟᱱ ᱜᱮ ᱥᱚᱵᱫᱚ ᱫᱩᱥᱚᱱ᱾ ᱠᱷᱟᱸᱰᱚ! ᱟᱸᱡᱚᱢ ᱢᱮ, ᱭᱟ ᱞᱩᱠᱷᱟᱹᱭ᱾ ᱦᱚᱸᱜᱼᱚ ᱱᱟ ᱠᱚᱫᱚ ᱱᱚᱣᱟ ᱛᱩᱢᱫᱟᱜ ᱴᱟᱢᱟᱠ ᱫᱚ ᱵᱟᱝ᱾ ᱭᱟ, ᱱᱚᱣᱟ ᱨᱮᱭᱟᱜ ᱠᱟᱹᱢᱤ ᱫᱚ ᱦᱚᱞᱟ ᱨᱮ ᱪᱩᱠᱟᱹᱣ ᱠᱟᱱᱟ᱾ ᱵᱩᱡᱷᱟᱹᱣ? ᱭᱟ, ᱦᱚᱞᱟ ᱨᱮᱜᱮ ᱪᱩᱠᱟᱹᱣ ᱠᱟᱱᱟ, ᱛᱮᱦᱮᱧ ᱫᱚ ᱞᱟᱹᱠᱛᱤ ᱵᱟᱹᱱᱩᱜᱼᱟ᱾ ᱭᱟ, ᱟᱸᱡᱚᱢ ᱢᱮ᱾ ᱭᱟ, ᱦᱚᱞᱟ ᱛᱩᱢᱫᱟᱜ ᱴᱟᱢᱟᱠ ᱟᱛᱮ ᱱᱟᱭᱠᱮ ᱯᱮ ᱫᱟᱨᱟᱢᱮ ᱠᱟᱫᱮᱭᱟ᱾ ᱭᱟ, ᱟᱴᱟᱞ ᱟᱴᱟᱞ ᱠᱩᱲᱤ ᱠᱚ ᱥᱟᱵ ᱟᱠᱟᱱᱟ᱾ ᱛᱩᱢᱫᱟᱜ ᱪᱮᱫ ᱞᱮᱠᱟ ᱯᱮ ᱨᱩ ᱠᱟᱫᱟ? ᱵᱟᱹᱧ ᱧᱮᱞ ᱠᱟᱫ ᱛᱤᱧ᱾ ᱩᱫᱩᱜ ᱟᱠᱚ ᱢᱮ᱾ ᱦᱮᱸ? ᱡᱟᱛᱮ ᱛᱩᱢᱫᱟᱜ ᱟᱞᱟ, ᱫᱟᱜ ᱛᱟᱢ, ᱫᱟᱜ ᱛᱟᱢ, ᱤᱧᱤᱧ ᱫᱟᱜ ᱛᱟᱢ, ᱫᱟᱜ ᱛᱟᱢ, ᱡᱟᱦᱟᱸᱭᱴᱟᱜ ᱠᱩᱲᱤ ᱥᱚᱨᱮᱥᱟᱭ ᱩᱱᱤᱭᱟᱜ ᱛᱤ ᱞᱩᱞᱟᱹ ᱨᱮ ᱰᱟᱯᱩᱝ᱾ ᱦᱳᱭ, ᱛᱤᱨᱮ ᱛᱩᱢᱫᱟᱜ ᱨᱩᱥᱤᱠᱟ ᱟᱨ ᱴᱟᱢᱟᱠ ᱨᱩᱥᱤᱠᱟ, ᱡᱟᱦᱟᱸᱴᱟᱜ ᱜᱮ ᱥᱚᱨᱮᱥᱟᱭ ᱩᱱᱤ ᱥᱚᱡᱷᱮ ᱜᱮ ᱠᱮᱱᱰᱮᱝ, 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 ᱛᱤ ᱞᱩᱞᱟᱹ ᱨᱮ ᱴᱚᱠ᱾ ᱴᱟᱢᱟᱠ ᱨᱩᱥᱤᱠᱟ᱾ ᱟᱨᱮ ᱤᱭᱟᱹ ᱴᱩᱢᱩᱨ, ᱴᱩᱢᱩᱨ᱾ ᱟᱭ, ᱡᱟᱦᱟᱸᱴᱟᱜ ᱜᱮ ᱥᱚᱨᱮᱥᱟᱭ ᱵᱟ, ᱩᱱᱤ ᱥᱮᱫ ᱠᱚᱭᱚᱜ ᱠᱩᱲᱤ ᱠᱟᱛᱮ, ᱴᱟᱢᱟᱨ, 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 ᱟᱭ᱾ ᱦᱚᱸᱜᱼᱚᱭ ᱛᱟᱯᱮ ᱮᱱᱮᱡ ᱥᱮᱨᱮᱧ ᱱᱚᱣᱟ ᱠᱟᱛᱮ, ᱱᱟᱭᱠᱮ ᱯᱮ ᱫᱟᱨᱟᱢ ᱠᱟᱫᱮᱭᱟ, ᱮᱱᱛᱮ ᱨᱮᱦᱚᱸ ᱨᱟᱹᱥᱠᱟᱹ ᱵᱟᱝ ᱯᱩᱨᱟᱹᱣ ᱠᱟᱱ ᱛᱟᱯᱮ ᱛᱮ᱾ ᱵᱟᱝ ᱯᱩᱨᱟᱹᱣ ᱟᱨ ᱠᱟᱱ᱾ ᱢᱤᱫ ᱧᱤᱫᱟᱹ ᱯᱮ ᱜᱩᱲᱜᱩᱲᱟᱹᱣ ᱠᱮᱫᱟ, ᱡᱟᱹᱯᱤᱫ ᱰᱤᱥᱴᱟᱵ ᱠᱚᱛᱮ ᱠᱟ᱾ ᱪᱮᱫ ᱯᱮ ᱢᱚᱱᱮ ᱠᱮᱫᱟ ᱟᱯᱮ ᱫᱚ? ᱚᱱᱟᱛᱤᱧ ᱞᱟᱹᱭᱫᱟ, ᱛᱮᱦᱮᱧ ᱫᱚ ᱱᱚᱣᱟ ᱠᱚᱫᱚ ᱵᱟᱝ ᱠᱟᱱᱟ᱾ ᱦᱮᱸ, ᱟᱵᱮᱱ ᱫᱚ ᱨᱳᱞ ᱢᱚᱰᱮᱞ ᱨᱮᱱ ᱠᱚᱲᱟ ᱠᱟᱱᱟ ᱵᱮᱱ᱾ ᱠᱚᱲᱟ ᱠᱟᱱᱟ ᱵᱮᱱ᱾ ᱨᱳᱞ ᱢᱚᱰᱮᱞ ᱞᱮᱠᱟ ᱛᱟᱦᱮᱱ ᱵᱮᱱ᱾ ᱮᱭᱟ, ᱟᱞᱮᱭᱟᱜ ᱮᱱᱮᱡ ᱥᱮᱨᱮᱧ ᱫᱚ ᱪᱮᱫᱟᱜ ᱟᱯᱮ ᱫᱷᱩᱲᱤ ᱫᱚ ᱪᱮᱫᱟᱜ ᱵᱮᱱ ᱮᱱᱮᱡ ᱞᱟᱹᱜᱤᱫᱚᱜ ᱠᱟᱱᱟ? ᱦᱮᱸ ᱵᱚᱭᱦᱟ, ᱱᱚᱜᱼᱚᱭ ᱛᱚ ᱟᱯᱮᱭᱟᱜ ᱨᱟᱹᱥᱠᱟᱹ ᱢᱮᱫ ᱯᱮᱨᱮᱡ ᱮᱱᱮᱡ ᱞᱤᱧ ᱧᱮᱞ ᱡᱚᱝ ᱠᱟᱱᱟ᱾ ᱮᱭᱟ, 16 ᱟᱱᱟ ᱵᱷᱮᱡᱟ ᱯᱟᱱᱛᱟ ᱛᱮ ᱵᱮᱱᱟᱣ ᱡᱚᱲᱟ ᱡᱚᱲᱟ ᱛᱩᱢᱫᱟᱹᱜ ᱴᱟᱢᱟᱠ ᱜᱩᱲᱫᱟᱹᱢ ᱵᱟᱲᱟᱭ ᱠᱟᱱᱟ᱾ ᱚᱱᱟ ᱠᱚ ᱵᱟᱝ ᱥᱟᱢᱴᱟᱣ ᱠᱟᱛᱮ, ᱢᱮᱫᱦᱟ ᱠᱚ ᱦᱟᱹᱲᱩ ᱞᱮᱠᱟ ᱡᱚᱲ ᱦᱮᱸᱫᱮ ᱠᱟᱛᱮ, ᱴᱩᱦᱩ ᱴᱩᱦᱩ ᱵᱚᱠᱥ ᱛᱮ ᱵᱟᱡᱟᱣ ᱠᱟᱛᱮ, ᱟᱹᱭ ᱨᱮ ᱡᱷᱟᱠᱟ ᱨᱩᱠᱤ ᱞᱮᱠᱟ ᱯᱮ ᱪᱷᱟᱴᱯᱟᱴ᱾ ᱮ ᱞᱩᱠᱟᱭ, ᱮᱭ! ᱟᱹᱭ ᱨᱮ ᱡᱷᱟᱠᱟ ᱨᱩᱠᱤ ᱫᱚ ᱟᱞᱚᱢ ᱞᱟᱹᱭᱟ᱾ ᱮ ᱫᱚᱥᱛᱩᱨ ᱢᱩᱥᱩᱨ ᱪᱟᱸᱫᱚ ᱯᱤᱪᱷᱩ ᱵᱟᱝ 500 ᱴᱟᱠᱟ ᱮᱢ ᱠᱟᱛᱮ ᱵᱟᱱᱫᱚᱣᱟᱱ ᱨᱮ ᱮᱱᱮᱡ ᱞᱮ ᱥᱮᱬᱟᱭᱮᱫᱟ᱾ ᱦᱮᱸ? ᱮ 500 ᱴᱟᱠᱟ ᱮᱢ ᱠᱟᱛᱮ ᱞᱮ ᱥᱮᱬᱟᱭᱮᱫᱟ, ᱟᱹᱭ ᱨᱮ ᱡᱷᱟᱠᱟ ᱫᱚ ᱟᱞᱚᱢ ᱢᱮᱛᱟᱜᱼᱟ, ᱞᱟᱹᱭ ᱢᱮ ᱪᱷᱟᱯᱨᱤ᱾ ᱪᱷᱟᱯᱨᱤ ᱞᱟᱹᱭ ᱢᱮ᱾ ᱮ ᱪᱷᱟᱯᱨᱤ ᱫᱚ ᱪᱮᱫ ᱭᱟ, ᱦᱮᱸ? ᱪᱷᱟᱯᱨᱤ ᱫᱚ ᱪᱮᱫ? ᱟᱵᱚ ᱥᱮᱨᱣᱟ ᱨᱮᱫᱚ ᱛᱤᱥ ᱚᱠᱚᱭᱴᱟᱜ ᱦᱟᱲᱟᱢ ᱱᱚᱣᱟ ᱪᱷᱟᱯᱨᱤ ᱠᱟᱛᱷᱟ ᱫᱚ ᱧᱩᱢ ᱦᱚᱴᱚ ᱠᱟᱫᱟ? ᱦᱳᱭ, ᱞᱩᱠᱟᱹᱭ ᱫᱟ, ᱢᱮᱛᱟᱜ ᱢᱮ ᱪᱷᱟᱯᱨᱤ᱾ ᱮᱭ, ᱮᱭ, ᱞᱩᱠᱟᱹᱭ᱾ ᱮᱭᱟ, ᱥᱮᱨᱣᱟ ᱨᱮᱭᱟᱜ ᱠᱟᱛᱷᱟᱢ ᱞᱟᱹᱭ ᱫᱟ ᱟᱢ? ᱪᱮᱫ ᱥᱮᱨᱣᱟ ᱨᱮᱭᱟᱜ ᱪᱮᱫ ᱥᱟᱨᱮᱡ ᱢᱮᱱᱟᱭᱟ? ᱪᱮᱫ ᱥᱟᱨᱮᱡ ᱢᱮᱱᱟᱜᱼᱟ? ᱪᱮᱫ ᱥᱮᱨᱣᱟ ᱨᱮ ᱛᱟᱵᱚᱨᱮ ᱟᱹᱰᱤ ᱢᱟᱨᱟᱝ ᱢᱟᱨᱟᱝ ᱥᱤᱝᱜᱟᱨ ᱠᱚ, ᱜᱚᱜᱚ ᱥᱤᱝᱜᱟᱨ, ᱵᱟᱵᱟ ᱥᱤᱝᱜᱟᱨ, ᱪᱮᱫ ᱠᱚ ᱥᱮᱨᱮᱧ ᱠᱟᱫᱟᱭᱟ? ᱫᱚᱝ ᱠᱟᱱᱟ ᱥᱮ ᱵᱟᱦᱟ ᱠᱟᱱᱟ ᱥᱮ ᱞᱟᱜᱽᱲᱮ ᱠᱟᱱᱟ ᱥᱮ ᱥᱚᱦᱨᱟᱭ ᱠᱟᱱᱟ ᱥᱮ ᱪᱮᱫ ᱠᱟᱱᱟ ᱚᱱᱟ? ᱮᱭᱟ, ᱚᱱᱟ ᱥᱮᱨᱮᱧ ᱨᱮᱭᱟᱜ ᱮᱱᱮᱡ ᱫᱚ ᱪᱮᱫ ᱠᱚ ᱢᱮᱛᱟᱜᱼᱟ? ᱚᱱᱟ ᱨᱟᱦᱟ ᱫᱚ ᱪᱮᱫ ᱠᱚ ᱢᱮᱛᱟᱜᱼᱟ? ᱟᱨ ᱚᱱᱟ ᱪᱷᱟᱹᱯᱨᱤ ᱫᱚ ᱵᱟᱝ᱾ ᱮᱭᱟ, ᱟᱵᱮᱱ ᱞᱮᱠᱟᱱ ᱳᱞᱰ ᱢᱚᱰᱮᱞ ᱠᱚᱲᱟ ᱫᱚ ᱪᱮᱫᱟᱜ ᱠᱚ ᱧᱩᱛᱩᱢᱚᱜᱼᱟ? ᱮᱭᱟ, ᱦᱟᱲᱟᱢ ᱦᱚᱲ ᱫᱚ ᱪᱮᱫᱟᱜ ᱠᱚ ᱧᱩᱛᱩᱢᱚᱜᱼᱟ? ᱚᱱᱟ ᱫᱚ ᱟᱞᱮ ᱞᱮᱠᱟᱱ ᱤᱭᱚᱝ, ᱤᱭᱚᱝ, ᱮᱭ, ᱤᱭᱚᱝ, ᱤᱭᱚᱝ᱾ ᱦᱮᱸ, ᱵᱚᱭᱦᱟ᱾ ᱦᱮᱸ᱾ ᱟᱯᱮ ᱞᱮᱠᱟᱱ ᱤᱭᱚᱝ ᱠᱚᱜᱮ ᱛᱚ ᱟᱵᱚ ᱱᱚᱣᱟ ᱥᱟᱶᱛᱟ ᱫᱚᱠᱚ ᱵᱚᱠᱚᱞ ᱵᱚᱰᱮ ᱪᱟᱵᱟ ᱠᱮᱫᱟ᱾ ᱦᱮᱸ ᱛᱚ, ᱵᱷᱟᱞᱮ ᱠᱟᱱᱟ᱾ ᱵᱷᱟᱞᱮ ᱠᱟᱱᱟ, ᱞᱟᱸᱫᱟ ᱪᱮᱫ ᱪᱤᱠᱟᱹ ᱠᱟᱱᱟ ᱟᱢᱟᱜ? ᱦᱮᱸ? ᱵᱷᱟᱞᱮ ᱠᱟᱱᱟ ᱟᱞᱮ ᱫᱚ᱾ ᱦᱮᱸ᱾ ᱪᱮᱫ ᱪᱤᱠᱟᱹᱭᱮᱱᱟ? ᱞᱩᱠᱩᱭ ᱫᱚ ᱪᱮᱫ ᱪᱤᱠᱟᱹᱭᱮᱱᱟ? ᱟᱸᱡᱚᱢ ᱢᱮ᱾ ᱱᱚᱰᱮ ᱫᱚ ᱟᱞᱚᱵᱮᱱ ᱜᱟᱡᱟᱲᱟ᱾ ᱟᱵᱮᱱ ᱫᱚ ᱚᱱᱟ ᱞᱟᱛᱟᱨ ᱴᱚᱞᱟ ᱥᱮᱫ ᱪᱟᱞᱟᱜ ᱵᱮᱱ ᱛᱚ᱾ ᱦᱮᱸ᱾ ᱚᱱᱛᱮ ᱨᱮᱜᱮ ᱛᱚ ᱴᱟᱢᱟᱠ ᱴᱩᱢᱩᱨ ᱵᱮᱱ᱾ ᱵᱩᱡᱷᱟᱹᱣ? ᱱᱚᱰᱮ ᱫᱚ ᱟᱞᱚᱵᱮᱱ ᱜᱟᱡᱟᱲᱟ᱾ ᱟᱨ ᱢᱤᱫᱴᱮᱱ ᱪᱮᱫ ᱤᱧ ᱞᱟᱹᱭᱫᱟ? ᱟᱵᱮᱱ ᱫᱚ ᱯᱩᱨᱟᱹ ᱱᱚᱣᱟ ᱛᱩᱢᱫᱟᱜ ᱴᱟᱢᱟᱠ ᱜᱚᱜ ᱠᱟᱛᱮ ᱞᱟᱛᱟᱨ ᱯᱟᱲᱟ ᱢᱩᱸᱰᱤ ᱵᱩᱲᱦᱤᱭᱟᱜ ᱚᱱᱟ ᱛᱮᱨᱮᱞ ᱵᱩᱴᱟᱹ ᱪᱟᱞᱟᱜ ᱵᱮᱱ ᱭᱟ, ᱛᱮᱨᱮᱞ ᱵᱩᱴᱟᱹ᱾ ᱮᱭᱟ, ᱚᱱᱟ ᱟᱵᱮᱱᱟᱜ ᱨᱩ ᱛᱟᱨᱠᱮᱛ ᱵᱟᱝ? ᱮᱭᱟ, ᱚᱱᱟ ᱠᱟᱭᱫᱟ ᱛᱮᱨᱮᱞ ᱜᱮ ᱵᱤᱞᱤ ᱠᱟᱛᱮ ᱞᱟᱛᱷᱟᱡ ᱞᱟᱛᱷᱟᱡ ᱧᱩᱨᱦᱩᱜ ᱠᱟᱱᱟ᱾ ᱟᱫᱚ, ᱚᱱᱟ ᱯᱩᱴᱷᱩᱡ ᱛᱮᱨᱮᱞ ᱜᱮ ᱡᱚᱢ ᱪᱚᱯᱚᱡ ᱠᱟᱛᱮ ᱥᱟᱯᱷᱟᱭ ᱵᱮᱱ᱾ ᱟᱫᱚ ᱜᱚᱸᱰᱚ ᱠᱚᱨᱮ ᱦᱮᱨᱮᱞ ᱵᱮᱱ ᱩᱫᱩᱜᱚᱜ ᱠᱟᱱᱟ᱾ ᱦᱮᱨᱮᱞ ᱵᱮᱱ ᱩᱫᱩᱜᱚᱜ ᱠᱟᱱᱟ, ᱦᱮᱸ? ᱟᱢ ᱫᱚᱢᱮ ᱯᱚᱱᱰᱤᱛ ᱮᱢ ᱩᱫᱩᱜᱚᱜ ᱠᱟᱱᱟ, ᱵᱟᱝ? ᱦᱮᱸ? ᱫᱚᱢᱮ ᱯᱚᱱᱰᱤᱛ ᱮᱢ ᱩᱫᱩᱜᱚᱜ ᱠᱟᱱᱟ᱾ ᱮᱭᱟ, ᱡᱟᱦᱟᱸ ᱛᱤᱱᱟᱹᱜ ᱯᱚᱱᱰᱤᱛ ᱩᱫᱩᱜᱚᱜ ᱢᱮ, ᱠᱟᱱ ᱟᱞᱮ ᱦᱚᱸ ᱚᱱᱠᱟ ᱚ ᱟ ᱫᱚᱞᱮ ᱵᱟᱲᱟᱭᱟ᱾ ᱵᱩᱡᱷᱟᱹᱣ? ᱜᱟᱰᱟ! ᱦᱮᱸ ᱭᱟ! ᱟᱨᱟᱜ ᱯᱩᱲ ᱟᱞᱚᱢ ᱠᱚᱭᱚᱜ ᱤᱧᱟ᱾ ᱟᱢᱟᱜ ᱯᱚᱠᱮᱴ ᱨᱮ ᱠᱚᱞᱚᱢ ᱛᱟᱦᱮᱸ ᱫᱟᱲᱮᱭᱟᱜᱼᱟ, ᱟᱢᱟᱜ ᱫᱚᱢᱮ ᱵᱚᱦᱚᱜ ᱨᱮ ᱠᱚᱞᱚᱢ ᱛᱟᱦᱮᱸ ᱫᱟᱲᱮᱭᱟᱜᱼᱟ᱾ ᱤᱧᱟᱹᱜ ᱫᱚ ᱦᱳᱭ ᱤᱧᱟᱹᱜ ᱢᱮᱱᱟᱜ ᱜᱮᱭᱟ᱾ ᱤᱧ ᱦᱚᱸ ᱤᱧᱟᱹᱜ ᱧᱩᱛᱩᱢ ᱫᱚᱧ ᱥᱳᱭ ᱠᱟᱛᱮᱧ ᱩᱫᱩᱜ ᱟᱢᱟ ᱤᱧ ᱦᱚᱸ᱾ ᱠᱷᱟᱸᱰᱚ ᱠᱟᱹᱱᱟᱹᱧ ᱢᱮᱱᱛᱮ᱾ ᱵᱩᱡᱷᱟᱹᱣ? ᱛᱚᱵᱮ? ᱟᱨ ᱮᱱᱮᱡ ᱥᱮᱨᱮᱧ, ᱟᱵᱚᱣᱟᱜ ᱮᱱᱮᱡ ᱥᱮᱨᱮᱧ ᱪᱮᱫ ᱭᱟ? ᱟᱵᱚᱣᱟᱜ ᱮᱱᱮᱡ ᱥᱮᱨᱮᱧ ᱠᱟᱛᱮ ᱪᱮᱫ ᱩᱱᱟᱹᱜ ᱮᱢ ᱜᱚᱨᱚᱵᱽ ᱫᱟ? ᱟᱞᱮᱭᱟᱜ ᱡᱮ ᱱᱩᱱᱟᱹᱜ ᱫᱟᱢᱟᱱ ᱮᱱᱮᱡ ᱥᱮᱨᱮᱧ, ᱱᱚᱣᱟ ᱫᱚ ᱪᱮᱫᱟᱜ ᱮᱢ ᱚᱯᱚᱢᱟᱱ ᱫᱟ ᱟᱢ ᱫᱚ? ᱪᱮᱫᱟᱜ ᱮᱢ ᱚᱯᱚᱢᱟᱱ ᱫᱟ? ᱟᱢ ᱫᱚ ᱪᱮᱫ ᱮᱢ ᱢᱮᱱᱫᱟ? ᱱᱚᱣᱟ ᱫᱚ ᱫᱚᱢᱮ ᱥᱮᱨᱣᱟ ᱨᱮᱭᱟᱜ ᱮᱱᱮᱡ ᱥᱮᱨᱮᱧ ᱠᱟᱱᱟ, ᱵᱟᱝ? ᱭᱟ, ᱥᱮᱨᱣᱟ ᱨᱮᱭᱟᱜ ᱮᱱᱮᱡ ᱥᱮᱨᱮᱧ ᱦᱩᱭ ᱦᱚᱪᱚᱣᱟᱱ᱾ ᱮᱱ ᱨᱮᱦᱚᱸ ᱤᱧᱤᱧ ᱢᱮᱛᱟᱢ ᱠᱟᱱᱟ, ᱤᱧᱟᱹᱜ ᱦᱚᱸ ᱮᱱᱮᱡ ᱥᱮᱨᱮᱧ ᱠᱟᱱᱟ᱾ ᱢᱟ, ᱵᱷᱟᱹᱞᱤ ᱵᱷᱟᱹᱞᱤ ᱛᱮᱢ ᱫᱤᱥᱟᱹᱭᱟ, ᱭᱟ, ᱰᱟᱵᱟ ᱛᱤᱧ᱾ ᱭᱟ, ᱞᱟᱡ ᱫᱚ ᱵᱟᱨ ᱰᱟᱵᱟ ᱞᱮᱠᱟ ᱜᱮ ᱛᱟᱦᱮᱱ ᱜᱮᱭᱟ᱾ ᱫᱚᱢᱮ ᱦᱟᱺᱰᱤᱢ ᱧᱩ ᱠᱟᱫᱟ᱾ ᱮ, ᱟᱸᱡᱚᱢ ᱫᱚ ᱵᱷᱟᱭ, ᱱᱚᱸᱰᱮ ᱫᱚ ᱟᱞᱚᱢ ᱨᱩᱭᱟ᱾ ᱱᱚᱰᱮ ᱫᱚ ᱟᱵᱮᱱᱟᱜ ᱪᱮᱫ ᱠᱟᱛᱷᱟ ᱜᱮ ᱵᱟᱝᱞᱮ ᱵᱟᱛᱟᱣᱟ, ᱵᱩᱡᱷᱟᱹᱣ ᱠᱮᱫᱟ? ᱪᱮᱫ ᱠᱟᱛᱷᱟ ᱜᱮ ᱵᱟᱝᱞᱮ ᱵᱟᱛᱟᱣᱟ᱾ ᱮᱭᱟ, ᱵᱟᱛᱟᱣ ᱜᱮ ᱵᱟᱯᱮ ᱵᱟᱛᱟᱣᱟ᱾ ᱚᱱᱟ ᱫᱚ ᱛᱟᱭᱚᱢ ᱛᱮᱭᱟᱜ ᱠᱟᱛᱷᱟ ᱠᱟᱱᱟ᱾ ᱦᱮᱸ, ᱢᱮᱱᱠᱷᱟᱱ, ᱦᱮᱸ, ᱱᱩᱭ ᱠᱚᱲᱟ ᱫᱚ ᱚᱠᱚᱭ ᱠᱟᱱᱟᱭ ᱭᱟ? ᱟᱹᱰᱤ ᱮᱴᱟᱜ ᱜᱮ ᱧᱮᱞᱚᱜ ᱠᱟᱱ ᱫᱚ, ᱟᱹᱰᱤ ᱮᱴᱟᱜ ᱜᱮ ᱵᱚᱦᱚᱜ ᱠᱟᱫᱟ, ᱚᱠᱟ? ᱠᱚᱲᱟ ᱞᱮᱠᱟᱢ ᱧᱮᱞ᱾ ᱛᱮᱭᱟᱝ, ᱛᱤᱱᱟᱹᱜ ᱯᱮᱸᱜᱷᱟᱜ ᱠᱟᱱᱟ᱾ ᱦᱮᱸ, ᱛᱮᱧᱟᱝ? ᱚ, ᱠᱷᱤᱱᱛᱤ ᱤᱨᱤᱞ ᱠᱩᱲᱤ᱾ ᱮᱱᱟ, ᱱᱚᱣᱟ ᱫᱚ ᱪᱮᱫ ᱥᱟᱡᱟᱣ ᱥᱟᱡᱟᱣ ᱠᱟᱱᱟ ᱱᱟ? ᱮ ᱢᱟᱥᱮ, ᱜᱚᱴᱟ ᱡᱚᱦᱟ ᱡᱚᱛᱚ ᱠᱚ ᱞᱮᱴᱮ ᱯᱮᱴᱮ ᱪᱟᱵᱟ ᱟᱠᱟᱫ ᱢᱮ ᱫᱚ᱾ ᱮᱢᱟᱹᱧ ᱵᱷᱮᱲᱮ ᱵᱷᱟᱜ ᱪᱟᱵᱟᱭᱮᱱ᱾ ᱛᱚ, ᱦᱮᱸᱫᱟ ᱱᱟ ᱠᱷᱤᱱᱛᱤ᱾ ᱦᱚᱞᱟ ᱫᱚ ᱚᱠᱟᱨᱮᱢ ᱛᱟᱦᱮᱸ ᱠᱟᱱ ᱛᱟᱦᱮᱸᱫ? ᱪᱮᱫᱟᱜ ᱛᱮᱧᱟᱝ ᱩᱱᱟᱹᱜ ᱫᱚ ᱯᱮᱸᱜᱷᱟᱜ ᱠᱟᱱᱟ ᱢᱟᱥᱮ? ᱦᱚᱞᱟ ᱫᱚ ᱟᱞᱮ ᱚᱲᱟᱜ ᱨᱮᱫᱚ ᱵᱟᱹᱧ ᱨᱚᱲᱟᱫ ᱢᱮᱛᱮ᱾ ᱩᱱ ᱫᱚ ᱱᱟ ᱠᱷᱤᱱᱛᱤ ᱵᱟᱝ, ᱩᱱ ᱫᱚ ᱵᱟᱝ᱾ ᱱᱟᱭᱠᱮ ᱫᱟᱨᱮᱢ ᱵᱤᱫᱟᱹ ᱨᱮᱭᱟᱜ ᱠᱟᱛᱷᱟᱧ ᱠᱩᱞᱤᱭᱮᱫ ᱢᱮ, ᱩᱱ ᱫᱚ ᱚᱠᱟᱨᱮᱢ ᱛᱟᱦᱮᱸ ᱠᱟᱱ ᱛᱮ? ᱮ ᱛᱮᱧᱟᱝ, ᱮ ᱛᱮᱧᱟᱝ, ᱟᱞᱚ ᱫᱚ ᱩᱱᱟᱹᱜ ᱫᱚᱢ ᱯᱮᱸᱜᱷᱟᱜ, ᱤᱧ ᱢᱮᱛᱟᱢ ᱠᱟᱱᱟ, ᱚᱲᱟᱜ ᱨᱮᱜᱮᱧ ᱛᱟᱦᱮᱸ ᱠᱟᱱᱟ, ᱚᱲᱟᱜ ᱨᱮᱜᱮ᱾ ᱦᱚᱞᱟ ᱫᱚ ᱱᱟᱭᱠᱮ ᱫᱟᱨᱮᱢ ᱵᱤᱫᱟᱹᱞ ᱥᱚᱢᱚᱭ ᱫᱚ ᱟᱢ ᱫᱤᱫᱤ ᱛᱟᱠᱚ ᱥᱟᱶ ᱵᱟᱝ ᱞᱚᱫᱚᱵ ᱠᱟᱛᱮ ᱚᱲᱟᱜ ᱨᱮᱢ ᱵᱚᱞᱚ ᱵᱟᱭ ᱠᱟᱱᱟ᱾ ᱟᱨ ᱛᱮᱦᱮᱧ ᱩᱱᱠᱩ ᱰᱤᱜᱽᱨᱟᱹ ᱠᱚᱲᱟ ᱜᱤᱫᱟᱹᱨ ᱥᱟᱶ ᱵᱚᱠᱥ ᱨᱮᱢ ᱰᱟᱱᱥ ᱠᱟᱱᱟ᱾ ᱱᱚᱣᱟ ᱫᱚ ᱪᱮᱫ ᱠᱟᱱᱟ, ᱦᱮᱸ? ᱪᱮᱫ ᱮᱢ ᱢᱮᱱ ᱠᱮᱫᱟ? ᱵᱟᱢ ᱵᱩᱡᱽ ᱠᱮᱭᱟ, ᱵᱟᱢ ᱵᱩᱡᱽ ᱠᱮᱭᱟ, ᱵᱟᱢ ᱵᱩᱡᱽ ᱠᱮᱭᱟ᱾ ᱪᱤᱠᱟᱹᱛᱮ ᱵᱟᱹᱧ ᱵᱩᱡᱷᱟᱹᱣ ᱞᱮᱠᱤᱱ? ᱪᱤᱠᱟᱹᱛᱮ ᱵᱟᱹᱧ ᱵᱩᱡᱷᱟᱹᱣ? ᱰᱤᱜᱽᱨᱟᱹ ᱠᱚᱲᱟ ᱜᱤᱫᱟᱹᱨᱮᱢ ᱢᱮᱛᱟ ᱞᱮᱭᱟ? ᱵᱩᱡᱷᱟᱹᱣ ᱯᱮᱭᱟ, ᱪᱤᱠᱟᱹᱛᱮᱢ ᱵᱩᱡᱷᱟᱹᱣᱟ? ᱠᱚᱭᱚᱜ ᱡᱚᱝ ᱢᱮ, ᱠᱚᱭᱚᱜ ᱡᱚᱝ ᱢᱮ, ᱪᱮᱫ ᱞᱮᱠᱟ ᱵᱷᱟᱝᱠᱟ ᱵᱷᱟᱠᱩᱨᱮᱢ ᱫᱷᱩᱛᱤ ᱠᱟᱱᱟ? ᱟᱢ ᱦᱚᱸ ᱢᱟᱨᱮ ᱢᱚᱰᱮᱞ ᱨᱮᱱ, ᱟᱞᱮ ᱨᱮᱱ ᱤᱧ ᱫᱤᱫᱤ ᱦᱚᱸ ᱛᱟᱞᱮ ᱢᱟᱨᱮ ᱢᱚᱰᱮᱞ ᱨᱮᱱ᱾ ᱟᱢ ᱠᱷᱟᱱ ᱫᱚ ᱟᱹᱰᱤ ᱟᱸᱴ ᱵᱚᱦᱚᱜ ᱠᱟ ᱴᱟᱢᱟᱠ ᱦᱤᱨᱠᱷᱟᱹ ᱜᱮᱢ ᱨᱩ ᱠᱮᱫᱟ᱾ ᱨᱟᱹᱯᱩᱫ ᱡᱷᱟᱹᱱᱴᱤ ᱛᱮ ᱦᱚᱭ ᱛᱮ ᱦᱤᱞᱟᱹᱣ ᱞᱮᱠᱟ, ᱢᱤᱫ ᱫᱷᱟᱣ ᱞᱟᱦᱟᱭᱮᱱᱟᱭ, ᱢᱤᱫ ᱫᱷᱟᱣ ᱛᱟᱭᱱᱚᱢ ᱮᱱᱟᱭ᱾ ᱱᱮ ᱦᱚᱲ ᱫᱚ ᱛᱤᱧ ᱚᱱᱟ ᱟᱹᱲᱤᱭᱟᱹ ᱰᱟᱝᱨᱤ ᱦᱩᱠᱟᱹᱨ ᱴᱟᱢᱟᱠ ᱥᱟᱰᱮ ᱡᱚᱛᱚ ᱵᱟᱝ ᱵᱷᱟᱨᱛᱤ ᱵᱩᱡᱷᱟᱹᱣ᱾ ᱛᱚᱵᱮ ᱪᱮᱫ ᱛᱮ ᱵᱷᱟᱨᱛᱤ ᱛᱟᱢᱟ ᱠᱷᱤᱱᱛᱤ, ᱪᱮᱫ ᱛᱮ ᱵᱷᱟᱨᱛᱤ ᱛᱟᱢᱟ? ᱟᱞᱮ ᱥᱚᱝᱜᱮ ᱫᱚ ᱟᱞᱚ ᱥᱚᱢᱯᱚᱨᱠᱚᱧ ᱢᱮᱛᱟᱢ ᱠᱟᱱᱟ᱾ ᱟᱞᱮ ᱧᱮᱞ ᱛᱮᱫᱚ ᱪᱮᱫ ᱠᱟᱹᱴᱤᱡ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ, ᱠᱟᱹᱴᱤᱡ ᱦᱚᱸ ᱵᱟᱝ᱾ ᱟᱞᱮ ᱫᱚ ᱰᱤᱡᱮ ᱢᱚᱰᱮᱞ ᱨᱮᱱ ᱛᱮᱭᱟᱝ, ᱰᱤᱡᱮ ᱢᱚᱰᱮᱞ ᱠᱚᱲᱟ ᱠᱩᱲᱤ᱾ ᱰᱤᱡᱮ ᱛᱮ ᱵᱟᱞᱮ ᱪᱷᱟᱯᱟ ᱞᱮᱠᱷᱟᱱ ᱪᱤᱠᱟᱹᱛᱮ ᱜᱟᱱᱚᱜ ᱢᱟᱥᱮ ᱞᱟᱹᱭ ᱢᱮ? ᱟᱨ ᱠᱟᱛᱷᱟ ᱦᱩᱭᱩᱜ ᱠᱟᱱᱟ, ᱱᱚᱣᱟ ᱵᱟᱦᱟ, ᱥᱚᱦᱨᱟᱭ, ᱱᱚᱣᱟ ᱠᱚᱨᱮ ᱫᱚ ᱨᱩ ᱨᱩᱜᱩᱢ ᱨᱩᱜᱩᱢᱮᱢ ᱪᱷᱟᱯᱞᱟ᱾ ᱟᱨ ᱰᱤᱡᱮ, ᱰᱤᱡᱮ ᱨᱮᱱᱟᱜ ᱠᱟᱛᱷᱟ ᱢᱟᱛᱮ ᱢᱮᱢᱮᱱ ᱜᱮ ᱵᱟᱝ ᱜᱟᱱᱚᱜᱼᱟ᱾ ᱦᱟᱱᱛᱮ, ᱱᱟᱛᱮ, ᱞᱟᱦᱟ, ᱛᱟᱭᱱᱚᱢ, ᱡᱚᱛᱚ ᱥᱮᱱᱮᱢ ᱪᱷᱟᱯᱚᱞ ᱫᱟᱲᱮᱭᱟᱜᱼᱟ᱾ ᱜᱚᱥᱚ ᱠᱚ ᱛᱟᱢᱟ ᱡᱩᱫᱤ ᱢᱚᱱᱮ ᱡᱤᱣᱤ ᱛᱤᱧᱟᱝ, ᱮᱠᱟᱞᱛᱮ ᱡᱤᱭᱟᱹᱲ ᱩᱛᱟᱹᱨᱚᱜ ᱛᱟᱢᱟ᱾ ᱮᱠᱟᱞᱛᱮ ᱛᱤᱧᱟᱝ ᱴᱩᱠᱩᱥ ᱴᱩᱠᱩᱥ ᱫᱚ᱾ ᱵᱟᱦ, ᱠᱷᱤᱱᱛᱤ ᱢᱟᱹᱭ, ᱟᱢ ᱫᱚ ᱴᱷᱤᱠ ᱠᱟᱛᱷᱟ ᱜᱮᱢ ᱞᱟᱹᱭ ᱟᱠᱟᱫᱟ᱾ ᱢᱮᱱᱠᱷᱟᱱ ᱢᱤᱫ ᱫᱷᱟᱣ ᱯᱮ ᱩᱭᱦᱟᱹᱨ ᱟᱠᱟᱫᱟ, ᱱᱚᱜᱼᱚᱭ ᱱᱚᱣᱟ ᱠᱚ ᱠᱟᱹᱢᱤ ᱨᱮᱭᱟᱜ ᱠᱩᱲᱟᱹᱭ ᱫᱚ ᱵᱩᱜᱤ ᱠᱟᱱᱟ ᱥᱮ ᱵᱟᱹᱲᱤᱡ ᱠᱟᱱᱟ ᱢᱮᱱᱛᱮ? ᱟᱯᱮ ᱞᱮᱠᱟᱱ ᱟᱫᱷᱟ ᱥᱤᱠᱠᱷᱤᱛᱚ ᱵᱟᱹᱵᱩ ᱢᱟᱹᱭ ᱛᱟᱠᱚ ᱜᱮᱛᱚ ᱟᱵᱚ ᱱᱚᱣᱟ ᱥᱮᱨᱣᱟ ᱨᱮᱭᱟᱜ ᱮᱱᱮᱡ ᱥᱮᱨᱮᱧ ᱫᱚᱠᱚ ᱪᱟᱵᱟ ᱜᱤᱰᱤ ᱠᱟᱫᱟ᱾ ᱮᱭ, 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 ᱟᱸᱡᱚᱢ ᱢᱮ, ᱟᱫᱷᱟ ᱥᱤᱠᱠᱷᱤᱛᱚ ᱟᱞᱚᱢ ᱢᱮᱛᱟ ᱞᱮᱭᱟ, ᱟᱫᱷᱟ ᱥᱤᱠᱠᱷᱤᱛᱚ ᱟᱞᱚᱢ ᱢᱮᱛᱟ ᱞᱮᱭᱟ᱾ ᱟᱫᱷᱟ ᱥᱤᱠᱠᱷᱤᱛᱚ ᱵᱟᱠᱷᱟᱱ ᱪᱮᱫ ᱤᱧ ᱢᱮᱛᱟ ᱯᱮᱭᱟ, ᱦᱮᱸ? ᱱᱚᱰᱮ ᱡᱟᱦᱟᱸ ᱛᱤᱱᱟᱹᱜ ᱢᱮᱱᱟᱜ ᱟᱠᱟᱫ ᱯᱮᱭᱟ, ᱚᱠᱚᱭᱴᱟᱜ ᱢᱟᱫᱽᱫᱷᱚᱢᱤᱠ ᱯᱮ ᱯᱟᱥ ᱠᱟᱫᱟ? ᱚᱠᱚᱭᱴᱟᱜ? ᱟᱢ ᱛᱚᱢ ᱯᱟᱥ ᱠᱟᱫᱟ ᱭᱟ? ᱟᱞᱮ ᱫᱚ ᱵᱟᱝᱞᱮ ᱯᱟᱥ᱾ ᱟᱢ ᱫᱚᱢ ᱯᱟᱥ ᱠᱟᱫᱟ ᱭᱟ? ᱮ, ᱯᱟᱥ ᱠᱟᱫ ᱜᱤᱧ ᱛᱚ᱾ ᱡᱟᱦᱟᱸᱭ ᱠᱚ ᱵᱤᱮ ᱠᱚ ᱯᱟᱥ ᱠᱟᱫᱟ, ᱮᱢᱮ ᱵᱤᱮ ᱠᱚ ᱯᱟᱲᱦᱟᱜ ᱠᱟᱱᱟ, ᱩᱱᱠᱩ ᱠᱩᱞᱤ ᱠᱚᱯᱮ ᱥᱮ᱾ ᱭᱟ, ᱱᱚᱣᱟ ᱫᱚᱝ, ᱞᱟᱜᱽᱲᱮ, ᱵᱟᱦᱟ, ᱥᱚᱦᱨᱟᱭ, ᱵᱷᱮᱜᱟᱨ ᱵᱷᱮᱜᱟᱨ ᱥᱟᱛᱟᱢ ᱟᱛᱮ ᱯᱤᱮᱭᱤᱪᱰᱤ ᱠᱚᱨᱟᱣ ᱜᱟᱱᱚᱜᱼᱟ ᱥᱮ ᱵᱟᱝ? ᱭᱟ, ᱱᱚᱣᱟ ᱰᱩᱵᱩᱠ ᱰᱩᱵᱩᱠ ᱛᱩᱢᱫᱟᱜ ᱴᱟᱢᱟᱠ ᱨᱮ ᱛᱟᱲᱟᱛᱮ ᱯᱤᱮᱭᱤᱪᱰᱤ ᱠᱚᱨᱟᱣ ᱜᱟᱱᱚᱜᱼᱟ ᱥᱮ ᱵᱟᱝ? ᱮ ᱞᱚᱠᱮ, ᱪᱮᱫ ᱮᱢ ᱞᱟᱹᱭ ᱫᱟ? ᱰᱤᱯᱤᱯᱤ ᱫᱚ ᱟᱫᱚ ᱪᱮᱫ ᱭᱟ? ᱦᱮᱸ? ᱰᱤᱮᱯᱤ ᱥᱮ ᱰᱤᱯᱤᱯᱤ ᱮᱢ ᱞᱟᱹᱭ ᱫᱟ? ᱮᱭᱟ, ᱰᱤᱯᱤᱯᱤ ᱫᱚ ᱵᱟᱝ, ᱯᱤᱮᱭᱤᱪᱰᱤ᱾ ᱡᱟᱦᱟᱱ ᱥᱟᱛᱟᱢ ᱟᱛᱮ ᱚᱴᱤ ᱚᱴᱤ ᱛᱚᱱᱠᱷᱤ ᱛᱚᱞᱟᱥ, ᱯᱟᱲᱦᱟᱣ ᱯᱟᱸᱡᱟ ᱩᱰᱩᱠ ᱜᱮ ᱯᱤᱮᱭᱤᱪᱰᱤ ᱠᱚ ᱢᱮᱛᱟᱜᱼᱟ᱾ ᱟᱫᱚ ᱮ ᱞᱚᱠᱮ, ᱟᱫᱚ ᱰᱤᱯᱤᱯᱤ ᱦᱩᱭᱩᱜ ᱟᱨ ᱯᱤᱰᱤᱡ ᱯᱤᱰᱤᱡ ᱦᱩᱭᱩᱜ᱾ ᱯᱤᱰᱤᱡ ᱯᱤᱰᱤᱡ ᱦᱩᱭᱩᱜ᱾ ᱟᱫᱚ ᱚᱱᱟ ᱫᱚ ᱟᱞᱮᱭᱟᱜ ᱫᱚ ᱪᱮᱫ ᱭᱟ? ᱟᱢ ᱫᱚ ᱵᱤᱮ ᱯᱟᱥ ᱠᱚᱲᱟ ᱠᱟᱱᱟᱢ ᱛᱚ? ᱮ, ᱠᱟᱱ ᱜᱤᱭᱟᱹᱧ ᱛᱚ᱾ ᱮᱭᱟ, ᱵᱤᱮ ᱯᱟᱥ ᱠᱚᱲᱟ ᱠᱟᱱ ᱜᱤᱭᱟᱹᱧ ᱛᱚ᱾ ᱦᱮᱸ ᱛᱚ ᱭᱟ᱾ ᱚᱱᱟ ᱫᱚ ᱛᱮᱦᱮᱧ ᱱᱚᱜᱼᱚᱭ ᱵᱤᱮ ᱯᱟᱥ ᱠᱟᱛᱮ 5 ᱥᱮᱨᱢᱟᱢ ᱮᱦᱮᱨ ᱡᱤᱠᱤᱜ ᱠᱟᱱᱟ ᱟᱹᱛᱩ ᱚᱲᱟᱜ ᱨᱮ, ᱟᱫᱚ ᱛᱮᱦᱮᱧ ᱫᱚ ᱢᱤᱫᱴᱟᱝ ᱟᱹᱰᱤ ᱢᱟᱨᱟᱝ ᱚᱯᱷᱤᱥᱟᱨᱮᱢ ᱦᱩᱭ ᱠᱟᱱ ᱛᱮ᱾ ᱭᱟ᱾ ᱟᱞᱮ ᱫᱚ ᱵᱟᱹᱭ᱾ ᱮ ᱠᱷᱟᱲᱚ! ᱮ ᱠᱷᱟᱲᱚ! ᱦᱳᱭ᱾ ᱭᱟ, ᱜᱮᱫ ᱠᱚᱫᱚ ᱩᱢᱮᱨ ᱪᱟᱵᱟ ᱟᱠᱟᱫ ᱛᱟᱢᱟ ᱥᱮ, ᱦᱮᱸ? ᱦᱮᱸ, ᱛᱤᱧᱟ᱾ ᱚᱱᱟ ᱛᱮ, ᱭᱟ, ᱞᱩᱠᱩᱭ ᱞᱮᱠᱟ ᱦᱚᱲ ᱵᱟᱢ ᱞᱮᱠᱟ, ᱞᱩᱠᱩᱭ ᱞᱮᱠᱟᱱ ᱦᱚᱲ᱾ ᱦᱮᱸ, ᱛᱤᱧᱟ, ᱟᱸᱡᱚᱢ ᱢᱮ᱾ ᱭᱟ, ᱢᱟᱹᱱ ᱥᱚᱢᱢᱟᱱ ᱨᱮᱭᱟᱜ ᱠᱟᱛᱷᱟ ᱫᱚ ᱪᱮᱫ ᱭᱟ, ᱚᱯᱚᱢᱟᱱ ᱨᱮᱭᱟᱜ ᱠᱟᱛᱷᱟ ᱫᱚ ᱪᱮᱫ ᱭᱟ? ᱦᱮᱸ? ᱭᱟ, ᱠᱟᱛᱷᱟ ᱨᱮᱭᱟᱜ ᱠᱟᱛᱷᱟ ᱞᱟᱹᱭ ᱦᱩᱭᱩᱜ ᱠᱟᱱᱟ, ᱠᱟᱛᱷᱟ ᱨᱮᱭᱟᱜ᱾ ᱭᱟ, ᱥᱚᱠᱛᱚ ᱦᱟᱺᱰᱤ ᱵᱮᱱ ᱧᱩ ᱠᱟᱫᱟ, ᱟᱫᱚ ᱪᱮᱫ ᱵᱮᱱ ᱵᱩᱡᱟ? ᱥᱚᱠᱛᱚ ᱵᱮᱱ ᱧᱩ ᱠᱟᱫᱟ ᱛᱚ ᱦᱟᱺᱰᱤ᱾ ᱦᱮᱸ, ᱛᱚ ᱟᱯᱮ ᱫᱚ ᱵᱟᱯᱮ ᱧᱩ ᱠᱟᱫᱟ᱾ ᱦᱮᱸ᱾ ᱚᱱᱟ ᱛᱮᱜᱮ ᱛᱚ ᱵᱚᱞ ᱛᱮᱯᱮ ᱞᱟᱲᱮ ᱜᱷᱮᱨ ᱪᱟᱵᱟ ᱟᱠᱟᱱᱟ᱾ ᱟᱨ ᱛᱮᱦᱮᱧ ᱞᱩᱠᱩᱭ, ᱭᱟ, ᱵᱟᱝ ᱧᱩ ᱦᱚᱲ, ᱧᱩ ᱦᱚᱲ ᱯᱮ ᱧᱮᱞᱮ ᱠᱟᱱᱟ᱾ ᱮ, ᱛᱮᱧᱟ, ᱮ, ᱮ, ᱛᱮᱧᱟ, ᱟᱸᱡᱚᱢ ᱢᱮ᱾ ᱮ, ᱛᱮᱦᱮᱧ ᱫᱚ ᱵᱟᱦᱟ ᱵᱟᱥᱠᱮ ᱫᱤᱱ ᱠᱟᱱ ᱛᱟᱵᱚᱱᱟ᱾ ᱠᱟᱛᱷᱟ ᱵᱟᱝ ᱵᱚᱱ ᱨᱟᱯᱟᱪᱟᱜᱼᱟ ᱵᱚᱭᱦᱟ᱾ ᱦᱳᱭ᱾ ᱵᱟᱝ ᱵᱚᱱ ᱛᱚᱨᱠᱚᱜᱼᱟ᱾ ᱵᱟᱝ, ᱵᱟᱝ᱾ ᱠᱮᱴᱮᱡᱚᱜ ᱵᱟᱝ᱾ ᱵᱟᱝ᱾ ᱟᱫᱚ ᱤᱧ ᱪᱮᱫ ᱤᱧ ᱞᱟᱹᱭᱫᱟ? ᱮᱭᱟ, ᱱᱚᱛᱮ ᱫᱚ ᱟᱞᱚ ᱥᱮᱵᱮᱱ ᱡᱟᱰᱟᱢ ᱡᱩᱰᱩᱢᱟ᱾ ᱮᱱᱟᱱ ᱤᱧ ᱞᱟᱹᱭ ᱠᱮᱫᱟ, ᱛᱤᱨᱤᱞ ᱵᱩᱴᱟᱹ ᱪᱟᱞᱟᱜ ᱵᱮᱱ᱾ ᱮᱭᱟ, ᱛᱤᱨᱤᱞ ᱡᱟᱝ ᱵᱮᱱ ᱧᱮᱞ ᱠᱟᱫᱟ, ᱦᱮᱸ? ᱡᱟᱝ ᱪᱮᱛᱟᱱ ᱨᱮ ᱪᱚᱠᱟᱜ ᱛᱟᱦᱮᱱᱟ ᱜᱟᱵᱮ ᱛᱮ᱾ ᱭᱟ, ᱚᱱᱟ ᱠᱚ ᱪᱟᱰᱚ ᱯᱷᱟᱨᱪᱟᱭ ᱵᱮᱱ ᱥᱮ ᱫᱚ ᱚᱱᱛᱮ ᱨᱮ᱾ ᱚᱱᱛᱮ ᱨᱮ ᱪᱟᱰᱚ ᱯᱷᱟᱨᱪᱟᱭ ᱵᱮᱱ ᱫᱚ᱾ ᱯᱷᱟᱨᱪᱟᱭ ᱵᱮᱱ᱾ ᱤᱧᱟᱹᱜ ᱟᱨᱟᱜ ᱯᱩᱲ ᱟᱞᱚᱢ ᱠᱚᱭᱚᱜ ᱤᱧᱟ᱾ ᱦᱳᱭ᱾ ᱟᱢᱟᱜ ᱟᱨᱟᱜ ᱯᱩᱲ ᱫᱚ ᱵᱟᱹᱧ ᱫᱷᱟᱨᱟᱣ ᱭᱟ᱾ ᱦᱳᱭ, ᱵᱟᱝ ᱫᱷᱟᱨᱟᱣ᱾ ᱭᱟ, ᱛᱮᱧᱟᱝ ᱞᱮᱠᱟ ᱞᱮ ᱱᱮᱣᱛᱟ ᱟᱠᱟᱫ ᱢᱮᱭᱟ, ᱵᱟᱦᱟ ᱨᱮ ᱛᱮᱧᱟᱝ ᱞᱮᱠᱟ ᱛᱟᱦᱮᱱ ᱢᱮ᱾ ᱮᱭᱟ᱾ ᱡᱚᱢ ᱭᱟ᱾ ᱟᱸᱡᱚᱢ ᱢᱮ᱾ ᱦᱳᱭ᱾ ᱡᱚᱢ ᱢᱮ, ᱧᱩᱭ ᱢᱮ᱾ ᱦᱳᱭ᱾ ᱪᱟᱥ ᱢᱮ, ᱨᱟᱪᱟᱭ ᱢᱮ, ᱦᱚᱠ ᱢᱮ, ᱫᱚᱭᱚᱜ ᱢᱮ ᱭᱟ᱾ ᱦᱮᱸ᱾ ᱜᱩᱨᱤᱡ ᱰᱚᱵᱷᱟ ᱨᱮ ᱜᱤᱛᱤᱡ ᱠᱚᱜ ᱢᱮᱭᱟ᱾ ᱦᱮᱸ, ᱟᱞᱮᱭᱟᱜ ᱜᱩᱨᱤᱡ ᱵᱟᱹᱲᱛᱤ ᱛᱟᱞᱮᱭᱟ᱾ ᱦᱮᱸ, ᱟᱨ ᱫᱚᱥᱟᱨ ᱦᱤᱞᱳᱜ ᱤᱧ ᱫᱤᱫᱤ ᱟᱡ ᱥᱟᱯᱷᱟ ᱠᱟᱢᱮ ᱫᱚ ᱚᱸᱰᱮ ᱜᱤᱛᱤᱡ ᱠᱚᱜ ᱢᱮ ᱫᱚ᱾ ᱪᱮᱫ? ᱭᱟ, ᱱᱚᱣᱟ ᱟᱹᱛᱩ ᱨᱮ ᱡᱟᱶᱟᱭ ᱦᱩᱭ ᱠᱟᱛᱮ ᱤᱭᱟᱹ ᱚᱯᱚᱢᱟᱱ? ᱦᱮᱸ? ᱮᱭ, ᱛᱮᱧᱟᱝ᱾ ᱪᱮᱫ ᱭᱟ? ᱛᱤ ᱟᱞᱚᱢ ᱩᱫᱩᱜ ᱤᱧᱟ ᱤᱧ᱾ ᱪᱮᱫ ᱟᱢ ᱫᱚ ᱨᱟᱜᱟᱣ ᱠᱚ ᱥᱮ? ᱠᱟᱹᱴᱩ ᱟᱞᱚᱢ ᱩᱫᱩᱜ ᱤᱧᱟ᱾ ᱟᱸᱡᱚᱢ ᱢᱮ, ᱚᱱᱟ ᱨᱮᱰ ᱢᱮ ᱦᱚᱲᱢᱚᱢ ᱧᱮᱞᱮᱫ ᱛᱤᱧᱟᱹ ᱛᱚ, ᱨᱮᱰᱜᱮᱡ ᱥᱟᱺᱦᱤᱡ ᱦᱚᱲᱢᱚ᱾ ᱱᱚᱣᱟ ᱦᱚᱲᱢᱚ ᱨᱮᱭᱟᱜ ᱨᱟᱹᱜᱤ ᱡᱩᱫᱤ ᱩᱵ ᱨᱮᱢ ᱫᱷᱟᱨ ᱠᱟᱜᱼᱟ ᱵᱟᱝ, ᱮ ᱛᱮᱧᱟᱝ ᱢᱮᱧᱟᱝ ᱞᱟᱝ ᱛᱚᱞᱟᱝ ᱢᱟᱸᱰᱟ ᱜᱩᱰᱜᱩᱰᱟᱹᱣ ᱠᱟᱢᱟ ᱞᱮ ᱪᱮᱫ ᱢᱚᱱᱮ ᱠᱟᱱᱟ? ᱟᱫᱚ ᱨᱚᱜᱟᱣ ᱠᱟᱛᱮ, ᱦᱮᱸ? ᱪᱟ ᱟᱞᱚᱢ ᱡᱚᱴᱮᱫᱤᱧ ᱢᱮᱛᱟᱢ ᱠᱟᱱᱟ᱾ ᱨᱚᱜᱟᱣ ᱥᱮ ᱢᱟ, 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 ᱡᱚᱴᱮᱫ᱾ ᱟᱲᱮ ᱜᱮ ᱯᱮ, ᱟᱲᱮ ᱜᱮ ᱯᱮ ᱢᱮᱛᱟ ᱯᱮ ᱠᱟᱱᱟ ᱭᱟᱨ, ᱵᱟᱝᱠᱷᱟᱱ ᱵᱟᱹᱭᱨᱤ ᱞᱮᱠᱟ ᱞᱟᱝ ᱠᱩᱴᱟᱹᱢ ᱴᱟᱭᱤᱴ ᱯᱮᱭᱟ᱾ ᱦᱮᱸ ᱫᱟᱭᱟ, ᱟᱯᱮ ᱫᱚ ᱛᱟᱭᱚᱢ ᱫᱚᱯᱮ ᱜᱚᱡᱟ ᱥᱮ ᱪᱮᱫ? ᱵᱚᱱᱫᱚ ᱦᱚᱪᱚ ᱞᱤᱫᱤᱧ᱾ ᱟᱯᱮ ᱫᱚ ᱱᱩᱱᱟᱹᱜ ᱜᱮ ᱵᱟᱹᱲ ᱦᱩᱭ ᱠᱟᱱ ᱛᱟᱯᱮᱭᱟ᱾ ᱤᱧ ᱦᱮ ᱞᱩᱠᱩᱭ ᱫᱟ᱾ ᱟᱹᱰᱤ ᱡᱳᱨ ᱠᱚ ᱛᱷᱤᱭᱟᱹ ᱠᱤᱫᱤᱧᱟ᱾ ᱛᱚᱨ ᱤᱧ ᱢᱮᱛᱟᱫ ᱢᱮᱭᱟ, ᱤᱧ ᱨᱟᱹᱜᱤ ᱢᱟᱧ ᱥᱟᱢᱵᱲᱟᱣ ᱞᱮᱫᱟ᱾ ᱮ ᱪᱩᱨᱟᱹ! ᱫᱩᱥᱮ ᱢᱟᱹᱡᱷᱤ ᱦᱟᱲᱟᱢ ᱦᱚᱦᱚ ᱟᱹᱜᱩᱭᱮᱢ᱾ ᱢᱟᱹᱡᱷᱤ ᱦᱟᱲᱟᱢ ᱫᱚ ᱪᱤᱠᱟᱹᱭ ᱦᱚᱦᱚᱣᱟᱭᱟ? ᱩᱱᱤ ᱫᱚ ᱵᱟᱝ ᱦᱚᱦᱚ ᱦᱩᱭᱩᱜᱼᱟ᱾ ᱮᱭᱟ, ᱴᱷᱤᱠ ᱜᱮᱭᱟ᱾ ᱟᱯᱮ ᱱᱩᱭ ᱦᱚᱲ ᱠᱚᱫᱚ ᱵᱚᱛᱚᱨᱚᱜ ᱠᱟᱱᱟ ᱛᱚ? ᱮᱭᱟ, ᱤᱧ ᱜᱤᱧ ᱦᱚᱦᱚ ᱟᱹᱜᱩᱭ ᱠᱟᱱᱟ᱾ ᱪᱟᱞᱟᱜ ᱢᱮ ᱛᱚ, ᱢᱟᱹᱡᱷᱤ ᱦᱟᱲᱟᱢ ᱪᱮᱫ ᱮ ᱪᱤᱠᱟᱹᱭ ᱛᱟᱞᱮᱭᱟ? ᱮᱭᱟ, ᱮ ᱵᱟᱹᱵᱩ, ᱪᱤᱠᱟᱹ ᱠᱟᱱᱟ ᱯᱮᱭᱟ? ᱪᱤᱠᱟᱹ ᱠᱟᱱᱟ ᱯᱮ? ᱚ, ᱢᱟᱨᱟᱝᱵᱟ᱾ ᱦᱳᱭ᱾ ᱚ, ᱟᱢ ᱴᱷᱮᱱ ᱜᱤᱧ ᱪᱟᱞᱟᱜ ᱠᱟᱱᱟ᱾ ᱤᱧ ᱴᱷᱮᱱ? ᱦᱳᱭ, ᱢᱟᱨᱟᱝᱵᱟ᱾ ᱢᱮᱱᱠᱷᱟᱱ ᱵᱟᱹᱵᱩ, ᱤᱧ ᱴᱷᱮᱱ ᱫᱚ ᱪᱮᱫ ᱞᱟᱹᱜᱤᱫ ᱭᱟ? ᱢᱟᱥᱮ ᱢᱟᱨᱟᱝᱵᱟ, ᱱᱩᱠᱩ ᱧᱮᱞ ᱠᱚᱢ᱾ ᱱᱚᱣᱟ ᱠᱚᱫᱚ ᱪᱮᱫ ᱠᱚ ᱪᱤᱠᱟᱹᱭᱮᱫᱟ? ᱮ ᱞᱩᱠᱩᱭ, ᱢᱟᱹᱡᱷᱤ ᱵᱟᱵᱟ ᱫᱚ ᱚᱱᱟ ᱫᱚ ᱵᱟᱝ ᱞᱟᱹᱭ ᱦᱩᱭᱩᱜᱼᱟ, ᱩᱱᱤ ᱫᱚ ᱵᱟᱲᱟᱭᱟ ᱱᱚᱣᱟ ᱠᱚᱫᱚ, ᱵᱟᱲᱟᱭᱟ᱾ ᱡᱚᱛᱚᱭ ᱵᱟᱲᱟᱭᱟ᱾ ᱟᱪᱪᱷᱟ, ᱢᱟᱨᱟᱝᱵᱟ, ᱦᱳᱭ, ᱱᱚᱣᱟ ᱠᱚ ᱵᱟᱲᱟᱭ ᱠᱟᱱ ᱛᱟᱦᱮᱱᱟ? ᱦᱮᱸᱭᱟ ᱵᱟᱹᱵᱩ, ᱮᱭᱟ, ᱚᱱᱟ ᱫᱤᱥᱚᱢ ᱨᱮᱭᱟᱜ ᱠᱷᱚᱵᱚᱨ ᱞᱮᱠᱟᱛᱮ ᱵᱟᱲᱟᱭ ᱫᱚᱧ ᱵᱟᱲᱟᱭ ᱠᱟᱱ ᱜᱮᱭᱟ᱾ ᱢᱮᱱᱠᱷᱟᱱ ᱤᱧᱟᱹᱜ ᱟᱹᱛᱩ ᱨᱮ ᱤᱧ ᱨᱮᱱ ᱦᱚᱲ ᱠᱚ ᱵᱟᱞᱮ ᱯᱷᱟᱹᱠᱲᱟᱹ ᱛᱟᱯᱟᱞ ᱱᱚᱜᱼᱚᱭ ᱮᱱᱮᱡ ᱥᱮᱨᱮᱧ ᱠᱚ ᱯᱟᱨᱪᱟᱣ ᱠᱟᱫᱟ᱾ ᱮᱭᱟ ᱵᱟᱹᱵᱩ, ᱱᱚᱣᱟ ᱫᱚ ᱤᱧᱟᱹᱜ ᱵᱟᱲᱟᱭ ᱵᱟᱝ ᱛᱟᱦᱮᱸ ᱠᱟᱱᱟ ᱭᱟ, ᱵᱟᱲᱟᱭ ᱵᱟᱝ ᱛᱟᱦᱮᱸ ᱠᱟᱱᱟ᱾ ᱟᱨᱦᱚᱸ ᱟᱸᱡᱚᱢ ᱢᱮ ᱢᱟᱨᱟᱝ᱾ ᱦᱳᱭ᱾ ᱱᱩᱠᱩ ᱡᱚᱛᱚ ᱠᱚᱛᱮ ᱢᱤᱫ ᱠᱟᱛᱮ ᱩᱱᱤ ᱰᱮᱦᱤ ᱛᱚᱲᱟ ᱡᱟᱶᱟᱭ ᱞᱟᱴᱷᱟ ᱞᱟᱴᱷᱟ ᱠᱚ ᱛᱷᱤᱭᱟᱹ ᱠᱮᱫᱮᱭᱟ᱾ ᱟᱹᱞᱤᱧ ᱛᱩᱢᱫᱟᱜ ᱴᱟᱢᱟᱠ ᱵᱟᱠᱚ ᱨᱩ ᱦᱚᱪᱚ ᱞᱤᱧ ᱠᱟᱱᱟ᱾ ᱵᱚᱠᱥ ᱛᱮᱜᱮ ᱠᱚ ᱫᱩᱞᱟᱹᱣ ᱪᱟᱵᱟᱣ ᱠᱟᱱᱟ᱾ ᱤᱭᱟ, ᱤᱭᱟ, ᱮ ᱵᱟᱹᱵᱩ᱾ ᱤᱭᱟ, ᱚᱠᱚᱭ ᱠᱚ ᱠᱟᱱᱟ ᱯᱮ? ᱩᱨᱩᱢ ᱦᱚᱸ ᱯᱮ ᱩᱨᱩᱢᱚᱜ ᱠᱟᱱᱟ᱾ ᱢᱟᱨᱟᱝᱵᱟ᱾ ᱤᱭᱟᱹ, ᱢᱮᱱᱫᱟᱹᱧ, ᱤᱭᱟᱹ, ᱟᱞᱮ ᱱᱚᱝᱠᱟ ᱜᱮ ᱫᱚ ᱪᱮᱫ ᱢᱟᱨᱟᱝᱵᱟ᱾ ᱯᱮ ᱫᱚᱦᱚ ᱠᱟᱫᱟ ᱱᱚᱣᱟ ᱠᱚ? ᱟᱥᱚᱞ ᱚᱸᱰᱮᱧ ᱞᱟᱹᱭ ᱠᱮᱫᱟ, ᱢᱟᱨᱟᱝᱵᱟ᱾ ᱮ ᱵᱟᱹᱵᱩ, ᱟᱪᱪᱷᱟ, ᱢᱟᱥᱮ ᱢᱤᱫᱴᱤᱡ ᱥᱟᱯᱷᱟ ᱥᱟᱹᱯᱷᱤ ᱞᱟᱹᱭᱟᱹᱧ ᱯᱮ᱾ ᱟᱯᱮ ᱪᱮᱫ ᱯᱮ ᱪᱤᱠᱟᱹᱭ ᱞᱟᱹᱜᱤᱫᱚᱜ ᱠᱟᱱᱟ? ᱢᱟᱥᱮ ᱠᱟᱹᱴᱤᱡ ᱯᱚᱨᱤᱥᱠᱟᱨ ᱥᱟᱺᱦᱤᱡ ᱞᱟᱹᱭ ᱯᱮ, ᱮᱠᱫᱚᱢ ᱥᱟᱯᱷᱟ ᱥᱟᱺᱦᱤᱡ ᱞᱟᱹᱭ ᱯᱮ᱾ ᱦᱮᱸ, ᱢᱟᱨᱟᱝᱵᱟ᱾ ᱦᱳᱭ᱾ ᱚᱱᱮᱧ ᱞᱟᱹᱭ ᱠᱮᱫ, ᱠᱟᱹᱴᱤᱡ ᱞᱮ ᱨᱟᱹᱥᱠᱟᱹᱭᱮᱫ ᱛᱟᱦᱮᱸᱫ, ᱦᱟᱺᱰᱤ ᱠᱚ ᱠᱟᱹᱴᱤᱡ ᱞᱮ ᱧᱩ ᱠᱟᱫᱟ᱾ ᱟᱪᱪᱷᱟ᱾ ᱟᱫᱚ ᱠᱟᱹᱴᱤᱡ ᱞᱮ ᱨᱟᱹᱥᱠᱟᱹ ᱠᱮᱫᱟ ᱟᱨᱠᱤ᱾ ᱦᱮᱸ, ᱨᱟᱹᱥᱠᱟᱹ᱾ ᱪᱟᱵᱟᱭᱮᱱᱟ, ᱚᱱᱟ ᱫᱚ ᱪᱟᱵᱟᱣ ᱠᱟᱱᱟ ᱡᱚᱛᱚ᱾ ᱡᱚᱛᱚ ᱪᱟᱵᱟᱭᱮᱱᱟ᱾ ᱦᱮᱸ ᱵᱟᱹᱵᱩ, ᱟᱫᱚ ᱱᱚᱜᱼᱚ ᱱᱚᱝᱠᱟ ᱫᱚ ᱪᱮᱫ ᱠᱟᱱ ᱛᱟᱯᱮᱭᱟ ᱱᱚᱣᱟ ᱠᱚ? ᱦᱚᱸᱜᱼᱚ ᱱᱟ ᱠᱟᱹᱴᱤᱡ ᱞᱟᱹᱭ ᱵᱩᱡᱷᱟᱹᱣᱟᱹᱧ ᱯᱮᱥᱮ᱾ ᱱᱚᱜᱼᱚ ᱱᱟ ᱠᱚᱫᱚ ᱪᱮᱫ ᱠᱟᱱᱟ? ᱢᱟ ᱠᱟᱹᱴᱤᱡ ᱞᱟᱹᱭ ᱵᱩᱡᱷᱟᱹᱣᱟᱹᱧ ᱯᱮ ᱢᱟ᱾ ᱦᱚᱸᱜᱼᱚ ᱱᱟ ᱠᱚ ᱡᱟᱦᱟᱸ ᱞᱮ ᱚᱡᱚᱜ ᱦᱳᱭ, ᱦᱳᱭ᱾ ᱟᱪᱪᱷᱟ, ᱟᱪᱪᱷᱟ᱾ ᱢᱟᱨᱟᱝᱵᱟ᱾ ᱦᱳᱭ᱾ ᱟᱥᱚᱞᱮ ᱪᱮᱫ ᱤᱧ ᱞᱟᱹᱭᱟ, ᱚᱱᱟ ᱠᱟᱹᱴᱤᱡ ᱞᱮ ᱨᱟᱹᱥᱠᱟᱹᱭᱟ᱾ ᱟᱫᱚ ᱩᱱᱠᱩ ᱮᱴᱟᱜ ᱡᱟᱹᱛᱤ ᱠᱚ ᱧᱮᱞ ᱦᱩᱭ ᱠᱟᱱᱟ, ᱢᱟᱨᱟᱝᱵᱟ, ᱟᱠᱚᱣᱟᱜ ᱫᱳᱞ ᱯᱚᱨᱚᱵᱽ ᱨᱮ ᱱᱚᱝᱠᱟ ᱫᱚ ᱠᱚᱲᱟ ᱠᱩᱲᱤ ᱞᱟᱜᱟ ᱞᱟᱜᱟ ᱛᱮᱠᱚ ᱞᱟᱥᱨᱟᱣ ᱡᱚᱱᱟᱜ ᱫᱚ᱾ ᱟᱫᱚ ᱚᱱᱟ ᱜᱮ ᱟᱞᱮ ᱦᱚᱸ ᱟᱹᱵᱤᱱ ᱞᱮ ᱞᱟᱥᱨᱟᱣ ᱡᱚᱱᱟᱜ ᱠᱟᱱᱟ, ᱢᱟᱨᱟᱝᱵᱟ᱾ ᱟᱨ ᱨᱟᱹᱥᱠᱟᱹᱭ ᱫᱟᱞᱮ ᱢᱟᱱᱮ ᱠᱟᱹᱴᱤᱡ᱾ ᱨᱟᱹᱥᱠᱟᱹ᱾ ᱚᱱᱟ ᱫᱚ ᱨᱟᱹᱥᱠᱟᱹ, ᱨᱟᱹᱥᱠᱟᱹ᱾ ᱮᱭᱟ, ᱮ ᱠᱷᱟᱸᱰᱚ, ᱮᱸᱰᱮᱠᱷᱟᱱ ᱪᱮᱫ ᱞᱟᱹᱜᱤᱫ ᱱᱚᱰᱮ ᱫᱚᱯᱮ ᱛᱤᱸᱜᱩ ᱟᱠᱟᱱᱟ ᱭᱟ? ᱫᱩ ᱪᱟᱞᱟᱜ ᱯᱮ ᱫᱤᱠᱩ ᱯᱩᱥᱤ ᱚᱱᱟ ᱵᱚᱸᱜᱟ ᱵᱟᱛᱷᱟᱱ᱾ ᱟᱨ ᱚᱱᱟ ᱵᱚᱸᱜᱟ ᱵᱟᱛᱷᱟᱱ ᱥᱮᱱ ᱠᱟᱛᱮ ᱟᱯᱮᱭᱟᱜ ᱫᱷᱚᱨᱚᱢ ᱵᱚᱫᱚᱞ ᱯᱮ᱾ ᱮᱭᱟ, ᱫᱷᱚᱨᱚᱢ ᱵᱚᱫᱚᱞ ᱠᱟᱛᱮ ᱚᱱᱟ ᱥᱩᱛᱟᱹᱢ ᱛᱮ ᱯᱮ ᱫᱷᱟᱣ ᱜᱟᱱ ᱯᱮ ᱵᱮᱫᱷᱟᱣ ᱞᱮᱱᱠᱷᱟᱱ, ᱮᱭᱟ, ᱩᱱᱠᱩ ᱫᱤᱠᱩ ᱯᱩᱥᱤ ᱥᱟᱶ ᱩᱱᱠᱩ ᱞᱮᱠᱟ ᱯᱮ ᱨᱟᱹᱥᱠᱟᱹ ᱫᱟᱲᱮᱭᱟᱜᱼᱟ᱾ ᱮᱭᱟ, ᱮᱭᱟ, ᱮ ᱠᱷᱟᱸᱰᱚ, ᱮᱭᱟ, ᱪᱤᱠᱟᱹᱛᱮ ᱵᱟᱯᱮ ᱵᱩᱡᱷᱟᱹᱣ ᱛᱤᱭᱳᱜ ᱫᱟᱲᱮᱭᱟᱜ ᱠᱟᱱᱟ? ᱮᱭᱟ, ᱟᱵᱚ ᱥᱟᱱᱛᱟᱲᱟᱜ ᱡᱩᱢᱤᱫ ᱢᱟ ᱟᱹᱰᱤ ᱥᱮᱫᱟᱭ ᱨᱮᱜᱮ ᱪᱟᱵᱟ ᱟᱠᱟᱱ᱾ ᱛᱮᱦᱮᱧ ᱱᱮᱜᱼᱮ ᱱᱩᱱᱟᱹᱜ ᱥᱟᱱᱛᱟᱲ ᱥᱟᱨᱮᱡ ᱢᱮᱱᱟᱜ ᱟᱠᱟᱫ ᱵᱚᱱᱟ᱾ ᱮᱭᱟ, ᱟᱵᱚᱨᱮᱱ ᱜᱮᱛᱚ ᱟᱫᱷᱟ ᱥᱟᱱᱛᱟᱲ ᱢᱮᱱᱟᱜ ᱠᱚᱣᱟ᱾ ᱮᱴᱟᱜ ᱫᱷᱚᱨᱚᱢ ᱧᱮᱞ ᱠᱟᱛᱮ ᱪᱮᱫ ᱞᱟᱞᱚᱪ ᱠᱚ ᱧᱟᱢ ᱟᱠᱟᱫ ᱛᱮ, ᱪᱮᱫ ᱥᱤᱵᱤᱞ ᱠᱚ ᱧᱟᱢ ᱟᱠᱟᱫ ᱛᱮ ᱛᱮᱦᱮᱧ ᱫᱷᱚᱨᱚᱢ ᱠᱚ ᱵᱚᱫᱚᱞᱮᱫ ᱠᱟᱱᱟ᱾ ᱢᱟᱨᱟᱝᱵᱟ᱾ ᱚᱱᱟᱛᱮ ᱤᱧᱤᱧ ᱢᱮᱱᱮᱭᱟ, ᱟᱯᱮ ᱪᱮᱫ ᱞᱟᱹᱜᱤᱫ ᱯᱮ ᱛᱟᱦᱮᱱᱟ? ᱟᱯᱮ ᱩᱪᱟᱹᱲ ᱨᱟᱯᱚᱲ ᱠᱚᱜ ᱯᱮ ᱥᱮ᱾ ᱮᱸᱰᱮᱠᱷᱟᱱ ᱤᱧ ᱦᱚᱧ ᱢᱚᱱᱮᱭᱟ, ᱟᱯᱮ ᱞᱮᱠᱟᱱ ᱰᱟᱝᱨᱟ ᱛᱟᱦᱮᱱ ᱠᱷᱚᱱ ᱫᱚ ᱤᱧᱟᱹᱜ ᱮᱠᱷᱮᱱ ᱜᱚᱲᱟ ᱜᱮ ᱱᱟᱯᱟᱭᱟ᱾ ᱢᱟᱨᱟᱝᱵᱟ ᱫᱚ ᱰᱟᱝᱨᱟ᱾ ᱟᱯᱮᱭᱟᱜ ᱦᱚᱲ ᱨᱮᱱ ᱠᱚᱫᱚ ᱰᱟᱝᱨᱟ ᱵᱟᱠᱷᱟᱱ ᱪᱮᱫ ᱞᱮᱠᱟ ᱯᱮ? ᱤᱧᱟᱹᱜ ᱛᱮᱦᱮᱧ ᱚᱱᱟ ᱵᱟᱦᱟ ᱵᱟᱥᱠᱮ ᱞᱮᱠᱟᱱ ᱫᱤᱱ ᱨᱮ ᱤᱧᱟᱹᱜ ᱟᱛᱳ ᱨᱮ ᱚᱱᱟ ᱛᱩᱢᱫᱟᱜ ᱴᱟᱢᱟᱠ ᱟᱨ ᱵᱚᱠᱥ ᱨᱮ ᱟᱯᱮ ᱛᱟᱯᱟᱢ ᱦᱚᱪᱚ ᱠᱟᱱᱟ᱾ ᱮᱭᱟ, ᱟᱯᱮ ᱫᱚ ᱵᱟᱝ ᱠᱟᱹᱴᱤᱡ ᱵᱩᱡᱽ ᱵᱩᱫᱽᱫᱷᱤ ᱵᱟᱹᱱᱩᱜ ᱛᱟᱯᱮᱭᱟ᱾ ᱮᱭᱟ, ᱟᱵᱚ ᱥᱟᱱᱛᱟᱲᱟᱜ, ᱟᱵᱚ ᱥᱟᱱᱛᱟᱲ ᱠᱚᱣᱟᱜ ᱢᱟᱨᱟᱝ ᱯᱚᱨᱚᱵᱽ, ᱚᱱᱟ ᱵᱟᱦᱟ ᱟᱨ ᱥᱚᱦᱨᱟᱭ᱾ ᱚᱱᱟ ᱵᱟᱦᱟ ᱥᱚᱦᱨᱟᱭ ᱨᱮ ᱟᱵᱚ ᱫᱚ ᱵᱚᱸᱜᱟ ᱥᱚᱢᱟᱱ ᱢᱮᱱᱮᱫ ᱫᱚ ᱦᱟᱛᱚᱢ ᱠᱩᱢᱟᱹᱝ, ᱫᱟᱹᱭ ᱛᱮᱧᱟᱝ, ᱥᱟᱶᱛᱮ ᱦᱩᱰᱤᱧ ᱦᱩᱰᱤᱧ ᱦᱚᱯᱚᱱ ᱮᱨᱟ ᱢᱤᱥᱨᱟ ᱡᱟᱶᱟᱭ ᱠᱚᱜᱮ ᱵᱚᱱ ᱱᱮᱣᱛᱟ ᱵᱟᱨᱛᱮ ᱠᱟᱛᱮ ᱵᱚᱱ ᱟᱹᱜᱩ ᱠᱚᱣᱟ᱾ ᱮᱭᱟ, ᱛᱮᱦᱮᱧ ᱚᱱᱟ ᱵᱟᱦᱟ ᱵᱟᱥᱠᱮ ᱞᱮᱠᱟᱱ ᱫᱤᱱ ᱨᱮ ᱢᱤᱫᱴᱟᱝ ᱨᱩᱥᱤᱠᱟ ᱡᱟᱶᱟᱭ ᱯᱮ ᱫᱟᱞ ᱠᱮᱫᱮᱭᱟ᱾ ᱮᱭᱟ, ᱨᱩᱥᱤᱠᱟ ᱡᱟᱶᱟᱭ ᱯᱮ ᱛᱷᱤᱭᱟᱹ ᱠᱮᱫᱮᱭᱟ᱾ ᱚᱠᱟᱨᱮ, ᱚᱠᱟᱨᱮ ᱱᱩᱱᱟᱹᱜ ᱥᱟᱦᱚᱥ ᱯᱮ ᱧᱟᱢ ᱠᱟᱫᱟ, ᱞᱟᱹᱭ ᱯᱮ? ᱚᱠᱚᱭ ᱴᱟᱜ ᱱᱩᱱᱟᱹᱜ ᱥᱟᱦᱚᱥ ᱮ ᱮᱢᱟ ᱯᱮ ᱠᱟᱱᱟ? ᱮᱭᱟ, ᱟᱯᱮ ᱫᱚ ᱵᱚᱛᱚᱨ ᱢᱮᱱᱛᱮ ᱪᱮᱫ ᱦᱚᱸ ᱵᱟᱹᱱᱩᱜ ᱛᱟᱯᱮᱭᱟ᱾ ᱪᱷᱤ, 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 ᱪᱷᱤ᱾ ᱮᱭᱟ, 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 ᱠᱟᱹᱴᱤᱡ ᱜᱟᱹᱦᱤᱨ ᱥᱮᱫ ᱩᱭᱦᱟᱹᱨ ᱠᱟᱛᱮ ᱧᱮᱞ ᱯᱮ ᱥᱮ᱾ ᱠᱟᱹᱴᱤᱡ ᱜᱟᱹᱦᱤᱨ ᱥᱮᱫ ᱩᱭᱦᱟᱹᱨ ᱠᱟᱛᱮ ᱧᱮᱞ ᱯᱮ᱾ ᱮᱭᱟ, ᱚᱱᱟ CRI research ᱨᱮᱭᱟᱜ ᱨᱤᱯᱳᱨᱴ ᱞᱮᱠᱟᱛᱮ ᱟᱵᱚ ᱫᱚ ᱟᱹᱫᱤᱵᱟᱹᱥᱤ ᱢᱮᱱᱛᱮ ᱠᱚ ᱞᱮᱠᱷᱟ ᱵᱚᱱᱟ᱾ ᱟᱨ ᱚᱱᱟ ᱦᱚᱛᱮᱡ ᱛᱮᱜᱮ ᱛᱚ ᱛᱮᱦᱮᱧ ᱥᱚᱝᱨᱚᱠᱷᱚᱱ ᱟᱹᱭᱫᱟᱹᱨ ᱦᱚᱸᱛᱚ ᱵᱚᱱ ᱧᱟᱢᱮᱫ ᱜᱮᱭᱟ᱾ ᱮᱭᱟ, ᱟᱨᱚ ᱠᱟᱹᱴᱤᱡ ᱠᱷᱚᱵᱚᱨ ᱠᱟᱜᱚᱡᱽ ᱠᱚ ᱧᱮᱞ ᱯᱮᱥᱮ᱾ ᱠᱷᱚᱵᱚᱨ ᱠᱚ ᱠᱟᱹᱴᱤᱡ ᱩᱭᱦᱟᱹᱨ ᱠᱟᱛᱮ ᱧᱮᱞ ᱯᱮ᱾ ᱮᱭᱟ, ᱛᱮᱦᱮᱧ ᱛᱟᱢᱟᱢ ᱫᱩᱱᱤᱭᱟᱹ ᱨᱮᱱ ᱩᱱᱠᱩ ᱪᱷᱟᱹᱛᱤᱠ ᱡᱟᱹᱛᱤ ᱯᱷᱮᱠ ST certificate ᱚᱰᱚᱠ ᱠᱟᱛᱮ ᱟᱵᱚ ᱥᱟᱱᱛᱟᱲ ᱡᱟᱹᱛᱤᱭᱟᱜ ᱵᱟᱠᱷᱨᱟ ᱡᱩᱲᱩ ᱠᱚ ᱮᱲᱮᱭᱮᱫ ᱵᱚᱱᱟ᱾ ᱟᱨ ᱟᱵᱚ ᱛᱟᱢᱟᱢ ᱫᱩᱱᱤᱭᱟᱹ ᱥᱟᱱᱛᱟᱲ ᱚᱱᱟ ᱯᱷᱮᱠ ST certificate ᱵᱟᱹᱛᱤᱞ ᱦᱚᱪᱚᱭ ᱞᱟᱹᱜᱤᱫ ᱛᱮ ᱦᱩᱞ ᱦᱩᱞᱥᱟᱹᱭ ᱵᱚᱱ ᱡᱟᱹᱨᱤ ᱤᱫᱤᱭᱮᱫ ᱜᱮᱭᱟ᱾ ᱮᱭᱟ, ᱦᱚᱸᱜᱼᱚ ᱱᱚᱝᱠᱟᱱ ᱚᱠᱛᱚ ᱨᱮᱜᱮ ᱡᱩᱫᱤ ᱥᱚᱨᱠᱟᱨ ᱚᱱᱟ CRI research ᱨᱮᱭᱟᱜ ᱨᱤᱯᱳᱨᱴ ᱨᱮᱭᱟᱜ ᱡᱩᱫᱤ ᱜᱚᱲᱚᱭ ᱦᱟᱛᱟᱣ, ᱮᱭᱟ, ᱩᱱ ᱫᱚ ᱯᱟᱞᱮ ᱡᱟᱦᱟᱸ ᱫᱚ ᱥᱟᱹᱨᱤ ᱩᱛᱟᱹᱨ ST ᱠᱟᱱᱟ ᱵᱚᱱ, ᱯᱟᱞᱮ ᱟᱵᱚ ᱦᱚᱸᱵᱚᱱ ᱮᱲᱮ ᱯᱩᱪᱩᱡ ᱦᱚᱪᱚ᱾ ᱮᱭᱟ, ᱠᱟᱹᱴᱤᱡ ᱠᱷᱚᱵᱚᱨ ᱠᱚ ᱧᱮᱞ ᱯᱮ, ᱵᱮᱥ ᱛᱮ ᱠᱟᱹᱴᱤᱡ ᱩᱭᱦᱟᱹᱨ ᱯᱮ ᱥᱮ᱾ ᱟᱵᱚ ᱚᱱᱟ ᱩᱛᱛᱚᱨ ᱵᱚᱝᱜᱚ ᱫᱮᱣᱥᱤ ᱯᱟᱪᱟᱢᱤ ᱨᱮ, ᱮᱭᱟ, ᱠᱚᱭᱞᱟ ᱠᱷᱟᱫᱟᱱ ᱧᱩᱛᱩᱢ ᱠᱟᱛᱮ ᱛᱤᱱᱟᱹᱜ ᱱᱤᱱᱟᱹᱜ ᱥᱟᱱᱛᱟᱲ ᱟᱹᱫᱤᱵᱟᱹᱥᱤ ᱚᱸᱰᱮ ᱠᱚ ᱞᱟᱜᱟ ᱪᱷᱤᱛ ᱪᱟᱛᱩᱨ ᱪᱟᱵᱟ ᱠᱮᱫ ᱵᱚᱱᱟ᱾ ᱮᱭᱟ, ᱥᱟᱢᱟᱝ ᱨᱮ ᱢᱮᱱᱟᱜ ᱟᱵᱚ ᱟᱡᱚᱫᱤᱭᱟᱹ ᱵᱩᱨᱩ ᱨᱮᱭᱟᱜ ᱠᱟᱛᱷᱟ ᱩᱭᱦᱟᱹᱨ ᱯᱮ ᱥᱮ᱾ ᱛᱮᱦᱮᱧ ᱟᱵᱚ ᱥᱮᱸᱫᱽᱨᱟ ᱠᱟᱨᱠᱟ ᱠᱚ ᱢᱟᱱᱟᱭᱮᱫ ᱵᱚᱱᱟ᱾ ᱮᱭᱟ, ᱚᱱᱟ ᱴᱷᱩᱲᱜᱟᱹ ᱯᱨᱚᱠᱚᱞᱯᱚ ᱠᱷᱟᱹᱛᱤᱨ ᱚᱸᱰᱮ ᱠᱷᱚᱱ ᱛᱤᱱᱟᱹᱜ ᱛᱤᱱᱟᱹᱜ ᱥᱟᱱᱛᱟᱲ ᱠᱚ ᱪᱷᱤᱱ ᱪᱷᱟᱹᱛᱩᱨ ᱪᱟᱵᱟ ᱠᱮᱫ ᱵᱚᱱᱟ᱾ ᱮᱭᱟ, ᱟᱯᱮ ᱞᱮᱠᱟ ᱡᱩᱣᱟᱹᱱ ᱠᱚᱜᱮ ᱛᱚ ᱛᱮᱦᱮᱧ ᱠᱷᱮᱛ ᱨᱮ, ᱵᱟᱲᱜᱮ ᱨᱮ, ᱜᱚᱰᱟ ᱨᱮ, ᱵᱷᱤᱴᱟᱹ ᱨᱮ, ᱮᱭᱟ, ᱡᱟᱛᱨᱟᱭ ᱫᱟᱯᱮ, ᱚᱨᱠᱮᱥᱴᱟᱨ ᱫᱟᱯᱮ᱾ ᱮᱭᱟ, ᱚᱱᱛᱮ ᱨᱮᱜᱮ ᱢᱚᱬᱮ ᱥᱤᱧ ᱢᱚᱬᱮ ᱧᱤᱫᱟᱹ ᱪᱷᱟᱹᱯᱨᱤ ᱮᱱᱮᱡ ᱯᱮ᱾ ᱱᱚᱣᱟ ᱥᱮᱨᱣᱟ ᱛᱟᱞᱟ ᱨᱮᱭᱟᱜ ᱚᱱᱟ ᱫᱚᱝ ᱞᱟᱜᱽᱲᱮ ᱵᱟᱦᱟ ᱥᱚᱦᱨᱟᱭ ᱨᱮᱫᱚ ᱪᱮᱫ ᱥᱟᱞᱟ ᱯᱮ ᱪᱷᱟᱹᱯᱨᱤ ᱠᱟᱱᱟ? ᱢᱟᱥᱮ ᱞᱟᱹᱭ ᱯᱮ᱾ ᱮᱭᱟ, ᱚᱠᱟ ᱴᱷᱮᱡ ᱚᱠᱟ ᱞᱮᱠᱟ ᱠᱟᱹᱢᱤ ᱦᱩᱭᱩᱜᱼᱟ? ᱱᱟᱥᱮ ᱵᱩᱡᱽ ᱵᱩᱫᱽᱫᱷᱤ ᱵᱟᱹᱱᱩᱜ ᱛᱟᱯᱮᱭᱟ? ᱪᱷᱤ, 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 ᱪᱷᱤ᱾ ᱚᱱᱟ ᱫᱚ ᱱᱩᱭ ᱠᱷᱟᱸᱰᱚ ᱦᱚᱛᱮᱡ ᱛᱮᱜᱮ, ᱟᱨ ᱵᱟᱠᱷᱟᱱ ᱤᱧ ᱵᱟᱝ᱾ ᱛᱷᱤᱨᱚᱜ ᱢᱮᱭᱟ᱾ ᱟᱢ ᱫᱚ ᱟᱹᱰᱤᱢ ᱥᱚᱛᱮ ᱜᱮᱭᱟ, ᱵᱟᱝ ᱥᱮ? ᱮᱭᱟ, ᱡᱟᱦᱟᱸᱭ ᱜᱤᱫᱟᱹᱨ ᱚᱲᱟᱜ ᱠᱷᱚᱱ ᱫᱩᱣᱟᱹᱨ ᱨᱮ ᱚᱰᱚᱠ ᱞᱮᱱᱠᱷᱟᱱ ᱚᱱᱟ ᱢᱮᱫ ᱨᱮ ᱦᱮᱸᱫᱮ ᱪᱚᱥᱢᱟᱭ ᱦᱚᱨᱚᱜᱟ, ᱩᱱᱤ ᱥᱟᱡᱟᱜ ᱠᱟᱱᱟ ᱤᱧ ᱴᱷᱮᱡ ᱥᱟᱹᱫᱷᱩ᱾ ᱮᱭᱟ, ᱟᱯᱮ ᱞᱮᱠᱟᱱ ᱡᱩᱣᱟᱹᱱ ᱢᱟᱹᱭ ᱵᱟᱹᱵᱩ ᱛᱟᱠᱚ ᱜᱮ ᱛᱮᱦᱮᱧ ᱠᱚ ᱢᱮᱢᱮᱱ ᱠᱟᱱᱟ, ᱱᱚᱣᱟ ᱠᱷᱮᱨᱣᱟᱞ ᱥᱟᱶᱛᱟ ᱨᱮᱱ ᱢᱟᱹᱡᱷᱤ ᱯᱟᱨᱜᱟᱱᱟ ᱠᱚᱫᱚ ᱠᱚ ᱞᱮᱵᱲᱟ ᱜᱮᱭᱟ᱾ ᱟᱪᱟᱨ ᱟᱠᱚ, ᱵᱤᱪᱟᱹᱨ ᱟᱠᱚ, ᱫᱟᱲ ᱟᱠᱚ, ᱯᱷᱩᱨᱟᱹᱱ ᱟᱠᱚ, ᱦᱟᱺᱰᱤ ᱟᱠᱚ, ᱯᱟᱹᱣᱨᱟᱹ ᱟᱠᱚ, ᱟᱨ ᱠᱚ ᱨᱟᱹᱥᱠᱟᱹᱭᱟ᱾ ᱛᱚ ᱢᱟᱥᱮ ᱵᱟᱹᱵᱩ, ᱤᱧᱟᱹᱜ ᱢᱤᱫᱴᱤᱡ ᱠᱩᱠᱞᱤ ᱨᱮᱭᱟᱜ ᱛᱮᱞᱟ ᱮᱢᱟᱹᱧ ᱯᱮ᱾ ᱛᱮᱦᱮᱧ ᱟᱯᱮ ᱞᱮᱠᱟᱱ ᱢᱟᱨᱟᱝ ᱢᱟᱨᱟᱝ ᱠᱟᱭᱫᱤ ᱵᱤᱱᱟᱹ ᱰᱟᱨᱵᱩᱨᱟ ᱛᱮ ᱥᱟᱥᱮᱛᱚᱜᱼᱟ ᱯᱮ ᱪᱤᱠᱟᱹᱛᱮ? ᱟᱨ ᱢᱤᱫᱴᱤᱡ ᱠᱟᱛᱷᱟ ᱢᱟᱥᱮ ᱵᱟᱹᱵᱩ, ᱟᱨ ᱢᱤᱫᱴᱤᱡ ᱠᱟᱛᱷᱟ ᱞᱟᱹᱭᱟᱹᱧ ᱯᱮ᱾ ᱢᱟᱢᱟ, ᱟᱢ ᱦᱚᱸ ᱞᱟᱹᱭᱟᱹᱧ ᱢᱮ᱾ ᱛᱮᱦᱮᱧ ᱠᱳᱨᱴ ᱨᱮ, ᱠᱟᱪᱷᱟᱹᱨᱤ ᱨᱮ ᱚᱠᱟᱴᱟᱜ ᱟᱪᱟᱨ ᱵᱤᱪᱟᱹᱨ ᱨᱮ ᱛᱮᱦᱮᱧ ᱫᱟᱨ ᱯᱷᱩᱨᱟᱹᱱ ᱵᱟᱹᱱᱩᱜᱼᱟ? ᱞᱟᱹᱭ ᱛᱟᱹᱞᱤᱧ ᱜᱮ ᱯᱮ᱾ ᱢᱟᱨᱟᱝᱵᱟ, ᱡᱟ ᱦᱩᱭ ᱢᱟ ᱦᱩᱭ ᱠᱟᱱ, ᱟᱪᱟᱨ ᱵᱤᱪᱟᱹᱨ ᱥᱮᱫ ᱫᱚ ᱵᱟᱝ ᱵᱚ ᱪᱟᱞᱟᱜᱼᱟ᱾ ᱢᱮᱭᱟ, ᱤᱧ ᱫᱚ ᱟᱯᱮᱨᱮᱱ ᱢᱟᱨᱟᱝᱵᱟ ᱠᱟᱹᱱᱟᱹᱧ ᱢᱮᱱᱛᱮ ᱟᱹᱰᱤ ᱟᱞᱜᱟᱢ ᱢᱚᱱᱮ ᱠᱟᱫᱟ ᱵᱟᱝ ᱥᱮ? ᱤᱧᱟᱹᱜ ᱫᱤᱥᱟᱹ ᱫᱚᱦᱚ ᱠᱟᱜ ᱯᱮ ᱢᱤᱫᱴᱮᱱ ᱜᱮ ᱠᱟᱛᱷᱟ, ᱤᱧ ᱫᱚ ᱱᱚᱣᱟ ᱟᱛᱳ ᱨᱮᱱ ᱵᱚᱦᱚᱜ ᱠᱟᱹᱱᱟᱹᱧ, ᱵᱚᱦᱚᱜ᱾ ᱱᱚᱣᱟ ᱟᱛᱳ ᱨᱮ ᱵᱩᱜᱤᱭᱟᱜ ᱵᱟᱹᱲᱤᱡᱟᱜ ᱤᱧ ᱫᱚ ᱴᱮᱠᱟᱣ ᱫᱟᱨᱟᱢ ᱞᱟᱜᱟᱣ ᱤᱧᱟ᱾ ᱛᱮᱦᱮᱧ ᱡᱟᱦᱟᱸ ᱯᱮ ᱠᱟᱹᱢᱤ ᱟᱠᱟᱫᱟ, ᱛᱮᱦᱮᱧ ᱡᱟᱦᱟᱸ ᱯᱮ ᱠᱟᱹᱢᱤ ᱟᱠᱟᱫᱟ, ᱟᱵᱚ ᱥᱟᱱᱛᱟᱲ ᱥᱟᱶᱛᱟ ᱨᱮ, ᱟᱵᱚ ᱥᱮᱨᱣᱟ ᱨᱮ ᱵᱟᱝ ᱪᱟᱞᱟᱜ ᱡᱤᱱᱤᱥ ᱯᱮ ᱪᱟᱞᱟᱣ ᱟᱠᱟᱫᱟ᱾ ᱛᱮᱦᱮᱧ ᱚᱱᱟ ᱵᱟᱦᱟ ᱵᱟᱥᱠᱮ ᱨᱮ ᱚᱱᱟ ᱨᱚᱝ ᱟᱨ ᱵᱚᱠᱥ ᱟᱛᱮ ᱠᱷᱮᱞ ᱟᱯᱮ ᱫᱚ ᱴᱟᱭᱤᱢ ᱨᱮ ᱯᱮᱭᱟ ᱦᱟᱸᱜ ᱠᱷᱟᱱ᱾ ᱵᱤᱱᱛᱤ ᱢᱟᱹᱭ, ᱟᱢ, ᱦᱮᱸ ᱢᱟᱹᱭ, ᱟᱢ ᱦᱚᱸ, ᱦᱮᱸ ᱢᱟᱹᱭ, ᱟᱢ ᱦᱚᱸ ᱚᱱᱟ ᱨᱚᱝ ᱟᱛᱮ ᱩᱱᱠᱩ ᱰᱤᱝᱨᱟᱹ ᱠᱚᱲᱟ ᱜᱤᱫᱽᱨᱟᱹ ᱥᱟᱶ ᱠᱷᱮᱞ ᱠᱟᱱᱟ᱾ ᱢᱟᱨᱟᱝᱵᱟ᱾ ᱮ ᱢᱟᱹᱭ, ᱟᱢᱟᱜ ᱦᱚᱸ ᱱᱟᱥᱮ ᱦᱚᱸ ᱵᱟᱲᱟᱭ ᱵᱟᱹᱱᱩᱜ ᱛᱟᱢᱟ᱾ ᱤᱭᱟᱹ, ᱟᱯᱮ ᱱᱟᱥᱮ ᱩᱭᱦᱟᱹᱨ ᱵᱷᱟᱵᱽᱱᱟ ᱵᱟᱹᱱᱩᱜ ᱛᱟᱯᱮᱭᱟ᱾ ᱢᱟᱨᱟᱝᱵᱟ᱾ ᱦᱟᱱᱮ ᱛᱤᱥ ᱟᱵᱚ ᱥᱮᱫᱟᱭ ᱨᱮᱱ ᱩᱱᱠᱩ ᱯᱤᱞᱪᱩ ᱦᱟᱲᱟᱢ ᱯᱤᱞᱪᱩ ᱵᱩᱲᱦᱤ ᱠᱚ ᱨᱮᱱ ᱮᱭᱟᱭ ᱠᱚᱲᱟ ᱮᱭᱟᱭ ᱠᱩᱲᱤ ᱠᱚᱣᱟᱜ ᱚᱱᱟ ᱞᱟᱲ ᱥᱟᱠᱟᱢ ᱜᱷᱩᱲᱤ ᱯᱩᱸᱛᱷᱤ ᱠᱚ ᱤᱛᱩᱫ ᱥᱤᱸᱫᱩᱨ ᱟᱠᱟᱫᱟ᱾ ᱮᱭᱟ, ᱱᱤᱛ ᱦᱚᱸ ᱟᱵᱚ ᱥᱟᱱᱛᱟᱲ ᱥᱟᱶᱛᱟ ᱨᱮ ᱱᱚᱝᱠᱟ ᱢᱤᱫᱴᱟᱝ ᱨᱟᱭᱨᱤᱛ ᱛᱚᱞ ᱢᱮᱱᱟᱜᱼᱟ᱾ ᱟᱵᱚ ᱥᱟᱱᱛᱟᱲ ᱥᱚᱢᱟᱡᱽ ᱨᱮ ᱛᱤᱨᱞᱟᱹ ᱦᱚᱯᱚᱱᱟᱜ ᱵᱚᱦᱚᱜ ᱨᱮ ᱡᱩᱫᱤ ᱰᱟᱦᱟᱨ ᱫᱩᱱᱤᱭᱟᱹ ᱧᱩᱨᱩᱜᱼᱟ, ᱥᱮ ᱫᱚ ᱤᱛᱩᱫ ᱢᱮᱱᱛᱮ ᱜᱮᱭ ᱢᱮᱛᱟᱜᱼᱟ᱾ ᱟᱢᱟᱜ ᱵᱚᱦᱚᱜ ᱨᱮᱢᱟ ᱨᱚᱝ ᱛᱮᱜᱮ ᱯᱮᱨᱮᱡ ᱟᱠᱟᱱ ᱫᱚ ᱢᱟᱹᱭ, ᱨᱚᱝ ᱛᱮᱜᱮ ᱯᱮᱨᱮᱡ ᱟᱠᱟᱱ ᱫᱚ᱾ ᱵᱟᱝ, ᱵᱟᱝ, ᱟᱯᱮᱭᱟᱜ ᱫᱚ ᱟᱹᱰᱤ ᱢᱟᱨᱟᱝ ᱵᱟᱹᱲ ᱦᱩᱭ ᱟᱠᱟᱱ ᱛᱟᱯᱮᱭᱟ, ᱟᱹᱰᱤ ᱢᱟᱨᱟᱝ ᱵᱟᱹᱲ ᱦᱩᱭ ᱟᱠᱟᱱ ᱛᱟᱯᱮᱭᱟ᱾ ᱟᱯᱮ ᱫᱚ ᱟᱫᱚ ᱵᱟᱹᱧ ᱥᱟᱦᱟᱣ ᱵᱟᱹᱧ ᱪᱤᱠᱟᱹ ᱛᱟᱯᱮᱭᱟ᱾ ᱮᱭ, ᱟᱯᱮ ᱫᱚ ᱛᱮᱦᱮᱧ ᱫᱚ ᱵᱤᱪᱟᱹᱨ ᱛᱮᱜᱮ ᱞᱟᱜᱟᱣ ᱤᱧᱟᱹ᱾ ᱛᱮᱦᱮᱧ ᱡᱩᱫᱤ ᱟᱯᱮᱭᱟᱜ ᱵᱟᱹᱧ ᱵᱤᱪᱟᱹᱨᱟ, ᱮᱱᱠᱷᱟᱱ ᱱᱚᱣᱟ ᱠᱷᱮᱨᱣᱟᱞ ᱥᱟᱶᱛᱟ ᱨᱮᱱ ᱦᱟᱯᱮᱱ ᱫᱤᱱ ᱨᱮ ᱦᱟᱨᱟᱜ ᱠᱟᱱ ᱩᱱᱠᱩ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱦᱟᱱᱮ ᱠᱟᱛᱮ ᱛᱮᱞᱮ ᱛᱮᱞᱮ ᱜᱮ ᱵᱟᱝ ᱵᱟᱝ᱾ ᱴᱷᱤᱠ ᱜᱮᱭᱟ, ᱢᱟᱨᱟᱝ ᱵᱟᱹᱵᱩ᱾ ᱱᱩᱠᱩ ᱱᱚᱰᱮ ᱵᱤᱪᱟᱹᱨ᱾ ᱤᱧ ᱵᱟᱲᱟᱭ ᱢᱟᱨᱟᱝ ᱵᱟᱹᱵᱩ᱾ ᱟᱞᱮ ᱡᱟᱦᱟᱸ ᱞᱮ ᱠᱟᱹᱭ ᱠᱟᱹᱭ, ᱛᱤᱥ ᱦᱚᱸ ᱚᱠᱚᱭ ᱵᱟᱝ ᱠᱟᱹᱭ ᱠᱟᱹᱭ᱾ ᱟᱢ ᱫᱚ ᱱᱚᱣᱟ ᱟᱹᱛᱩ ᱨᱮ ᱢᱟᱹᱡᱷᱤ ᱵᱟᱵᱟ ᱠᱟᱱᱟᱢ, ᱢᱟᱨᱟᱝ ᱵᱟᱵᱟ᱾ ᱱᱟᱥᱮᱱᱟᱜ ᱤᱠᱟᱹ ᱠᱟᱞᱮ ᱢᱮ᱾ ᱟᱞᱮ ᱡᱟᱦᱟᱸ ᱞᱮ ᱠᱟᱹᱭ ᱠᱟᱫᱟ, ᱟᱞᱮ ᱥᱮᱨᱣᱟ ᱞᱮ ᱚᱯᱚᱢᱟᱱ ᱠᱟᱫᱟ, ᱛᱩᱢᱫᱟᱜ ᱴᱟᱢᱟᱠ ᱞᱮ ᱚᱯᱚᱢᱟᱱ ᱠᱟᱫᱟ, ᱞᱩᱠᱟᱹᱭ ᱞᱮᱠᱟ ᱢᱤᱫᱴᱟᱝ ᱥᱤᱠᱷᱱᱟᱹᱛ ᱟᱨ ᱵᱮᱠᱟᱨ ᱜᱤᱫᱽᱨᱟᱹ ᱞᱮ ᱚᱯᱚᱢᱟᱱ ᱠᱟᱫᱟ᱾ ᱛᱮᱧᱟᱝ ᱞᱮ ᱫᱟᱞ ᱛᱚᱞ ᱠᱟᱫᱮᱭᱟ᱾ ᱱᱚᱣᱟ ᱠᱟᱛᱷᱟ ᱡᱩᱫᱤ ᱟᱹᱛᱩ ᱦᱚᱲ ᱠᱚ ᱵᱟᱲᱟᱭ ᱧᱟᱢᱟ, ᱯᱤᱴᱟᱹᱣ ᱛᱮᱠᱚ ᱯᱩᱴᱤᱭᱟᱹ ᱜᱚᱫ ᱠᱟᱞᱮᱭᱟ, ᱢᱟᱨᱟᱝ ᱵᱟ, ᱟᱞᱮ ᱫᱚ ᱤᱠᱟᱹ ᱠᱟᱞᱮ ᱢᱮ᱾ ᱢᱟᱨᱟᱝ ᱵᱟ, ᱟᱞᱮ ᱧᱮᱞ ᱞᱮᱢ, ᱟᱞᱮ ᱢᱟᱨᱟᱝᱵᱟ, ᱢᱟᱨᱟᱝᱵᱟ᱾ ᱟᱫᱚ ᱛᱤᱥ ᱨᱮ ᱱᱚᱝᱠᱟ ᱵᱟᱞᱮ ᱠᱟᱹᱢᱤᱭᱟ, ᱢᱟᱨᱟᱝᱵᱟ᱾ ᱛᱤᱥ ᱨᱮ ᱱᱚᱝᱠᱟ ᱵᱟᱞᱮ, ᱱᱚᱝᱠᱟ ᱨᱮ ᱵᱟᱹᱲᱤᱡ ᱠᱟᱹᱢᱤ ᱵᱟᱞᱮ᱾ ᱮᱭᱟ ᱵᱟᱹᱵᱩ, ᱦᱩᱭ ᱠᱟᱱᱟ ᱵᱟᱹᱵᱩ, ᱦᱩᱭ ᱠᱟᱱᱟ᱾ ᱦᱩᱭ ᱠᱟᱱᱟ ᱭᱟ, ᱦᱩᱭ ᱠᱟᱱᱟ, ᱢᱟ, ᱢᱟ, ᱵᱮᱨᱮᱫ ᱯᱮ, ᱢᱟ, ᱞᱩᱛᱩᱨ ᱠᱚ ᱟᱲᱟᱜ ᱯᱮ᱾ ᱮᱭᱟ ᱵᱟᱹᱵᱩ, ᱢᱤᱫᱴᱤᱡ ᱠᱟᱛᱷᱟ ᱩᱭᱦᱟᱹᱨ ᱫᱚᱦᱚ ᱠᱟᱜ ᱯᱮ ᱵᱟᱹᱵᱩ, ᱤᱧ ᱥᱮ ᱟᱞᱮ ᱞᱮᱠᱟᱱ ᱠᱚᱢᱟ ᱥᱟᱱᱟᱢ ᱞᱮ ᱦᱟᱲᱟᱢ ᱪᱟᱵᱟᱭᱮᱱᱟ ᱭᱟ ᱵᱟᱹᱵᱩ, ᱥᱟᱱᱟᱢ ᱞᱮ ᱦᱟᱲᱟᱢ᱾ ᱚᱱᱟᱛᱮ ᱤᱧᱟᱹᱜ ᱢᱮᱱ ᱫᱚ ᱭᱟ ᱵᱟᱹᱵᱩ, ᱟᱵᱚ ᱱᱚᱣᱟ ᱥᱟᱱᱛᱟᱲ ᱥᱟᱶᱛᱟ ᱨᱮᱭᱟᱜ ᱵᱩᱜᱤ ᱵᱟᱹᱲᱤᱡ ᱵᱤᱪᱟᱹᱨ ᱟᱪᱟᱨ ᱟᱯᱮ ᱯᱚᱛᱟᱣ ᱟᱯᱮ ᱦᱩᱭᱩᱜᱼᱟ ᱭᱟ ᱵᱟᱹᱵᱩ, ᱯᱚᱛᱟᱣ᱾ ᱟᱨ ᱛᱟᱪᱷᱟᱲᱟ ᱟᱨ ᱢᱤᱫᱴᱮᱱ ᱠᱟᱛᱷᱟ ᱭᱟ ᱵᱟᱹᱵᱩ, ᱟᱞᱮ ᱠᱚ ᱛᱟᱦᱮᱱ ᱛᱮ ᱟᱵᱚᱣᱟᱜ ᱵᱩᱜᱤ ᱵᱟᱹᱲᱤᱡ ᱵᱤᱪᱟᱹᱨ ᱟᱪᱟᱨ ᱥᱮᱬᱟ ᱫᱚᱦᱚ ᱠᱟᱜ ᱨᱮᱭᱟᱜ ᱞᱟᱹᱠᱛᱤ ᱢᱮᱱᱟᱜ ᱛᱟᱯᱮᱭᱟ ᱵᱟᱹᱵᱩ, ᱞᱟᱹᱠᱛᱤ ᱢᱮᱱᱟᱜ ᱛᱟᱯᱮᱭᱟ᱾ ᱮ, ᱢᱟ, ᱢᱟᱨᱟᱝᱵᱟ, ᱢᱟᱨᱟᱝᱵᱟ᱾ ᱟᱢ ᱧᱮᱞ ᱠᱟᱛᱮ ᱦᱟᱦᱟᱲᱟ ᱠᱚ ᱠᱟᱹᱱᱟᱹᱧ ᱢᱟᱨᱟᱝᱵᱟ᱾ ᱡᱚᱛᱚ ᱟᱛᱳ ᱨᱮᱜᱮ ᱡᱩᱫᱤ ᱟᱢ ᱞᱮᱠᱟᱱ ᱨᱩᱠᱟᱹ ᱯᱨᱟᱭᱵᱷᱮᱴ ᱢᱟᱥᱴᱟᱨ ᱞᱮᱠᱟᱱ ᱢᱟᱨᱟᱝᱵᱟ ᱢᱟᱹᱡᱷᱤ ᱵᱟᱵᱟ ᱡᱩᱫᱤ ᱠᱚ ᱛᱟᱦᱮᱸ ᱠᱚᱜᱼᱟ, ᱮᱸᱰᱮᱠᱷᱟᱱ ᱟᱞᱮ ᱞᱮᱠᱟᱱ ᱡᱩᱣᱟᱹᱱ ᱠᱚ, ᱟᱞᱮ ᱞᱮᱠᱟᱱ ᱦᱮᱝᱞᱟ ᱠᱚ ᱱᱚᱝᱠᱟ ᱵᱟᱹᱲᱤᱡ ᱫᱚ ᱵᱟᱝᱞᱮ ᱠᱟᱹᱢᱤ ᱫᱟᱲᱮᱭᱟᱜ ᱠᱮᱭᱟ ᱢᱟᱨᱟᱝᱵᱟ᱾ ᱟᱞᱮᱭᱟᱜ ᱵᱟᱹᱲᱤᱡ ᱦᱚᱸ ᱵᱩᱜᱤ ᱩᱛᱟᱹᱨ ᱠᱚᱜᱼᱟ ᱢᱟᱨᱟᱝᱵᱟ᱾ ᱚᱱᱟ ᱜᱮᱛᱚ ᱞᱟᱹᱭ ᱥᱟᱱᱟᱧ ᱠᱟᱱᱟ ᱢᱟᱨᱟᱝᱵᱟ᱾ ᱢᱟᱥᱮ ᱢᱟᱨᱟᱝᱵᱟ, ᱡᱟᱦᱟᱸ ᱞᱮ ᱠᱟᱹᱭ ᱠᱟᱜ ᱞᱮ ᱠᱟᱹᱭ ᱠᱟᱜ, ᱤᱠᱟᱹ ᱠᱟᱛᱮ ᱚᱱᱟ ᱥᱮᱨᱣᱟ ᱴᱷᱮᱱ ᱡᱟᱦᱟᱸ ᱞᱮ ᱠᱟᱹᱭ ᱠᱮᱫᱟ, ᱚᱸᱰᱮ ᱤᱠᱟᱹ ᱦᱚᱪᱚ ᱞᱮ ᱥᱮ ᱢᱟᱨᱟᱝᱵᱟ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱟᱞᱮ ᱦᱚᱸᱞᱮ ᱥᱮᱬᱟᱭᱟ ᱢᱟᱨᱟᱝᱵᱟ᱾ ᱴᱷᱤᱠ ᱜᱮᱭᱟ ᱵᱟᱹᱵᱩ᱾ ᱦᱮᱸ, ᱞᱩᱠᱟᱹᱭ᱾ ᱴᱷᱤᱠ ᱜᱮᱭᱟ᱾ ᱦᱮᱸ, ᱦᱮᱸ, ᱦᱮᱸ᱾ ᱴᱷᱤᱠ ᱜᱮᱭᱟ ᱵᱟᱹᱵᱩ᱾ ᱱᱚᱜᱼᱚᱭ ᱡᱮ ᱵᱟᱹᱵᱩ, ᱟᱞᱮ ᱦᱚᱸᱞᱮ ᱥᱮᱬᱟᱭᱟ᱾ ᱟᱯᱮ ᱛᱮᱦᱮᱧ ᱡᱟᱦᱟᱸ ᱵᱟᱹᱲᱤᱡ ᱰᱟᱦᱟᱨ ᱛᱮᱯᱮ ᱛᱟᱲᱟᱢ ᱞᱮᱫ, ᱚᱸᱰᱮ ᱠᱚ ᱥᱩᱫᱷᱟᱹᱨ ᱥᱟᱢᱴᱟᱣ ᱠᱟᱛᱮ ᱱᱟᱯᱟᱭ ᱰᱟᱦᱟᱨ ᱛᱮ ᱪᱟᱪᱚ ᱞᱟᱹᱜᱤᱫ ᱯᱮ ᱨᱤᱠᱟᱹᱭᱮᱫ, ᱮᱸᱰᱮᱠᱷᱟᱱ ᱜᱮ ᱵᱟᱹᱵᱩ, ᱟᱯᱮ ᱫᱚ ᱤᱠᱟᱹ ᱜᱮᱭᱟ ᱵᱟᱹᱵᱩ, ᱟᱯᱮ ᱫᱚ ᱤᱠᱟᱹ ᱜᱮ ᱢᱮᱱᱟᱜ ᱯᱮᱭᱟ᱾ ᱢᱟᱨᱟᱝᱵᱟ᱾ ᱚᱱᱟᱛᱮ ᱤᱧ ᱫᱚ ᱢᱮᱱ ᱫᱚᱭᱟ ᱵᱟᱹᱵᱩ, ᱚᱱᱟᱛᱮ ᱤᱧ ᱫᱚ ᱢᱮᱱ ᱫᱚ, ᱞᱩᱠᱟᱹᱭ ᱵᱟᱹᱵᱩ᱾ ᱦᱳᱭ, ᱢᱟᱨᱟᱝᱵᱟ᱾ ᱫᱮᱱ ᱟᱢᱟᱜ ᱛᱩᱢᱫᱟᱹᱜ, ᱟᱢ ᱢᱟᱨᱟᱝ ᱡᱟᱶᱟᱭ, ᱫᱮᱱ ᱟᱵᱮᱱᱟᱜ ᱴᱟᱢᱟᱠ᱾ ᱱᱩᱠᱩ ᱵᱟᱹᱵᱩ ᱛᱟᱠᱚ ᱜᱚᱜ ᱟᱠᱚ ᱵᱮᱱ, ᱛᱮᱦᱮᱧ ᱫᱚᱵᱚᱱ ᱥᱮᱬᱟ ᱟᱠᱚᱣᱟ ᱟᱵᱚᱣᱟᱜ ᱞᱟᱠᱪᱟᱨ ᱨᱮᱭᱟᱜ ᱮᱱᱮᱡ ᱥᱮᱨᱮᱧ᱾ ᱢᱟ ᱟᱢ ᱫᱚ ᱥᱟᱹᱨᱤ ᱫᱚ ᱞᱟᱹᱭ ᱵᱟᱵᱟ᱾ ᱡᱩᱫᱤ ᱞᱮ ᱦᱤᱲᱤᱧ ᱠᱷᱟᱱ ᱵᱟᱵᱟ, ᱮ ᱞᱩᱠᱩᱭ, ᱟᱢ ᱜᱮ ᱨᱩᱭ ᱢᱮ, ᱤᱧ ᱵᱟᱹᱧ ᱫᱟᱲᱮᱭᱟᱜᱼᱟ᱾ ᱮ ᱛᱮᱭᱟᱝ, ᱟᱢ ᱜᱮ ᱨᱩᱭ ᱢᱮ᱾ ᱟᱞᱮ ᱵᱟᱝᱞᱮ ᱵᱟᱲᱟᱭᱟ ᱪᱮᱫ ᱦᱚᱸ᱾ ᱵᱟᱝᱞᱮ ᱵᱟᱲᱟᱭᱟ ᱪᱮᱫ ᱦᱚᱸ᱾ ᱟᱢᱟᱜ ᱧᱮᱞ ᱠᱟᱛᱮ ᱜᱮᱞᱮ ᱥᱮᱬᱟᱭᱟ, ᱢᱟ ᱟᱢ ᱫᱚ ᱥᱮᱨᱮᱧ ᱞᱟᱹᱭ ᱢᱮ ᱢᱟᱨᱟᱝᱵᱟ᱾ ᱦᱮ ᱞᱩᱠᱟᱹᱭ ᱵᱟᱹᱵᱩ, ᱛᱮᱦᱮᱧ ᱡᱚᱠᱷᱚᱱ ᱠᱷᱟᱸᱰᱩ ᱵᱟᱹᱵᱩᱭ ᱞᱟᱹᱭᱟ, ᱥᱮ ᱥᱟᱱᱟ ᱵᱟᱹᱵᱩ ᱛᱟᱠᱚ ᱠᱚ ᱞᱟᱹᱭᱟ, ᱟᱞᱮ ᱫᱚ ᱛᱩᱢᱫᱟᱜ ᱴᱟᱢᱟᱠ ᱨᱩ ᱵᱟᱞᱮ ᱵᱟᱲᱟᱭᱟ, ᱮᱸᱰᱮᱠᱷᱟᱱ ᱟᱵᱚ ᱛᱩᱢᱫᱟᱜ ᱴᱟᱢᱟᱠ ᱨᱩ ᱵᱚᱱ ᱥᱮᱬᱟ ᱟᱠᱚᱣᱟ᱾ ᱫᱮ ᱞᱩᱠᱟᱹᱭ ᱵᱟᱹᱵᱩ, ᱛᱩᱢᱫᱟᱜ ᱤᱧ ᱤᱫᱤ ᱛᱟᱞᱟᱝ ᱢᱮ, ᱟᱨ ᱟᱢ ᱫᱚ ᱞᱩᱠᱟᱹᱭ ᱵᱟᱹᱵᱩ ᱫᱩ ᱪᱟᱞᱟᱜ ᱛᱮ ᱟᱵᱚ ᱚᱲᱟᱜ ᱨᱮᱱ ᱢᱟᱹᱭ ᱫᱟᱹᱭ ᱛᱟᱠᱚ ᱥᱟᱱᱟᱢ ᱦᱚᱲ ᱦᱚᱦᱚ ᱟᱹᱜᱩ ᱠᱚ ᱛᱟᱵᱚᱱ ᱢᱮ᱾ ᱛᱮᱦᱮᱧ ᱱᱩᱠᱩ ᱵᱟᱹᱵᱩ ᱛᱟᱠᱚ ᱥᱮᱬᱟ ᱟᱠᱚᱣᱟ ᱵᱚᱱ ᱟᱵᱚᱣᱟᱜ ᱞᱟᱠᱪᱟᱨ ᱥᱮᱨᱮᱧ ᱫᱚ᱾ ᱦᱳᱭ, ᱢᱟᱨᱟᱝᱵᱟ᱾ ᱛᱮᱦᱮᱧ ᱱᱩᱠᱩ ᱵᱩᱡᱽ ᱟᱵᱮᱱ ᱤᱧ ᱨᱮᱱ ᱠᱚᱲᱟ ᱛᱟᱠᱚ ᱵᱟᱝ ᱵᱩᱡᱽ ᱠᱟᱛᱮ ᱫᱟᱞ ᱟᱠᱟᱫ ᱵᱮᱱᱟ ᱠᱚ, ᱛᱷᱤᱭᱟᱹ ᱟᱠᱟᱫ ᱵᱮᱱᱟ ᱠᱚ᱾ ᱚᱱᱟ ᱛᱮᱜᱮ ᱢᱚᱱᱮ ᱨᱮ ᱠᱚᱥᱴᱚ ᱟᱞᱚᱵᱮᱱ ᱟᱹᱜᱩᱭᱟ ᱡᱟᱶᱟᱭ, ᱢᱚᱱᱮ ᱨᱮ ᱠᱚᱥᱴᱚ ᱟᱞᱚᱵᱮᱱ ᱟᱹᱜᱩᱭᱟ᱾ ᱛᱮᱦᱮᱧ ᱡᱩᱫᱤ ᱚᱠᱚᱭ ᱵᱮᱱ, ᱟᱵᱮᱱ ᱥᱟᱹᱨᱤᱜᱮ ᱞᱟᱠᱪᱟᱨ ᱵᱮᱱ ᱠᱩᱥᱤᱭᱟᱜᱼᱟ, ᱥᱟᱹᱨᱤᱜᱮ ᱢᱤᱫᱴᱮᱱ ᱞᱟᱠᱪᱟᱨ ᱯᱟᱨᱚᱠᱤᱭᱟᱹ ᱠᱟᱱᱟ ᱵᱮᱱ, ᱛᱮᱦᱮᱧ ᱩᱫᱩᱜ ᱟᱠᱚ ᱵᱮᱱ ᱟᱵᱮᱱ ᱨᱮᱱ ᱱᱩᱠᱩ ᱚᱵᱩᱡᱽ ᱤᱧ ᱨᱮᱱ ᱠᱚᱲᱟ ᱠᱩᱲᱤ ᱜᱮ ᱛᱟᱠᱚ ᱥᱮᱬᱟ ᱟᱠᱚ ᱵᱮᱱ ᱟᱵᱚᱣᱟᱜ ᱞᱟᱠᱪᱟᱨ᱾ ᱚᱱᱟ ᱛᱮᱜᱮ ᱞᱤᱧ ᱢᱮᱱᱫᱟ, ᱢᱟᱹᱭ ᱛᱟᱠᱚ᱾ ᱚᱱᱟ ᱛᱮᱜᱮ ᱞᱤᱧ ᱢᱮᱱᱫᱟ ᱡᱟᱶᱟᱭ, ᱫᱮ ᱟᱞᱟᱝ ᱞᱮ ᱥᱮᱬᱟ ᱟᱠᱚᱣᱟ ᱟᱵᱚᱣᱟᱜ ᱞᱟᱠᱪᱟᱨ ᱮᱱᱮᱡ ᱥᱮᱨᱮᱧ᱾ ᱟᱨ ᱞᱩᱠᱟᱹᱭ ᱵᱟᱹᱵᱩ, ᱟᱢ ᱫᱚ ᱱᱩᱠᱩ ᱵᱟᱹᱵᱩ ᱛᱟᱠᱚ ᱥᱮᱬᱟ ᱟᱠᱚ ᱢᱮ ᱟᱵᱚᱣᱟᱜ ᱵᱟᱦᱟ ᱫᱚᱱ᱾ ᱛᱷᱤᱱᱛᱤ ᱢᱟᱹᱭ, ᱟᱢ ᱫᱚ ᱦᱤᱡᱩᱜ ᱠᱟᱱᱟ ᱠᱚ ᱜᱚᱜᱚ ᱛᱟᱠᱚ, ᱩᱱᱠᱩ ᱥᱟᱶ ᱪᱮᱫ ᱢᱮ ᱟᱵᱚᱣᱟᱜ ᱵᱟᱦᱟ ᱮᱱᱮᱡ᱾ ᱡᱟᱶᱟᱭ, ᱫᱮ ᱛᱟᱦᱞᱮ, ᱟᱞᱟᱝ ᱫᱮᱞᱟᱝ ᱮᱦᱚᱵ ᱥᱮᱬᱟ ᱟᱠᱚᱣᱟ, ᱫᱮᱞᱟᱝ ᱮᱦᱚᱵᱟ᱾ ᱢᱟ ᱵᱟᱹᱵᱩ, ᱟᱹᱞᱤᱧ ᱞᱤᱧ ᱮᱦᱚᱵ ᱮᱢᱟ ᱟᱵᱚᱣᱟᱜ ᱞᱟᱠᱪᱟᱨ ᱮᱱᱮᱡ ᱥᱮᱨᱮᱧ᱾ ᱢᱟ ᱡᱟᱶᱟᱭ, ᱫᱮᱞᱟᱝ ᱮᱦᱚᱵᱟ᱾ ᱥᱟᱨᱤ ᱞᱚᱨᱤ ᱞᱚ ᱜᱚᱸᱥᱟᱭ, ᱥᱟᱨᱤ ᱞᱚᱨᱤ ᱞᱚ, ᱥᱟᱨᱤ ᱞᱚᱨᱤ ᱞᱚ ᱜᱚᱸᱥᱟᱭ, ᱥᱟᱨᱤ ᱞᱚᱨᱤ ᱞᱚ, ᱥᱟᱨᱤ ᱞᱚᱨᱤ ᱞᱚ ᱜᱚᱸᱥᱟᱭ, ᱥᱟᱨᱤ ᱞᱚᱨᱤ ᱞᱚ᱾ ᱜᱚᱸᱥᱟᱭ ᱠᱩᱱᱟᱹᱢ ᱪᱚᱸᱫᱟ, ᱥᱟᱨᱤᱞᱚ ᱨᱤᱞᱚ ᱜᱚᱸᱥᱟᱭ ᱠᱩᱱᱟᱹᱢ ᱪᱚᱸᱫᱟ᱾ ᱟᱯᱮᱭᱟᱜ ᱚᱠᱛᱚ ᱫᱚ ᱪᱟᱵᱟᱣ ᱠᱟᱱᱟ᱾ ᱟᱯᱮᱭᱟᱜ ᱚᱠᱛᱚ ᱫᱚ ᱪᱟᱵᱟᱣ ᱠᱟᱱᱟ᱾ ᱱᱤᱛᱚᱜ ᱫᱚ ᱥᱴᱮᱡ ᱨᱮ ᱜᱟᱭᱟᱱ ᱠᱚ ᱩᱫᱩᱜ ᱥᱚᱫᱚᱨ ᱟᱵᱚᱱᱟ ᱞᱟᱠᱪᱟᱨ ᱟᱨᱡᱟᱣ ᱢᱚᱦᱚᱞ, ᱫᱩᱞᱤᱭᱟᱹᱯᱟᱲᱟ, ᱯᱩᱧᱪᱚ, ᱯᱩᱨᱩᱞᱤᱭᱟᱹ᱾ ᱵᱟᱹᱵᱩ, ᱫᱮᱞᱟ ᱤᱧ ᱥᱟᱶᱛᱮ ᱢᱤᱫ ᱟᱲᱟᱝ ᱛᱮ ᱟᱨ ᱢᱤᱫ ᱫᱷᱟᱣ ᱛᱮᱵᱚᱱ ᱞᱟᱹᱭ ᱞᱮᱜᱮ᱾ ᱡᱟᱹᱛ ᱛᱟᱢ, ᱫᱷᱚᱨᱚᱢ ᱛᱟᱢ, ᱩᱨᱩᱢ ᱛᱟᱢ, ᱩᱨᱩᱢ ᱛᱟᱢ, ᱞᱟᱹᱭ ᱛᱟᱢ, ᱞᱟᱠᱪᱟᱨ ᱛᱟᱢ, ᱡᱤᱭᱟᱹᱣ ᱛᱟᱢ, ᱡᱤᱭᱟᱹᱣ ᱛᱟᱢ, ᱡᱩᱢᱤᱫ ᱛᱟᱢ, ᱫᱟᱲᱮ ᱛᱟᱢ, ᱫᱚᱦᱚᱭ ᱛᱟᱢ, ᱫᱚᱦᱚᱭ ᱛᱟᱢ᱾ ᱥᱟᱹᱨᱤ ᱞᱚ ᱨᱤᱞᱚ ᱡᱟ ᱜᱚᱸᱥᱟᱭ᱾ ᱥᱟᱹᱨᱤ ᱞᱚ ᱨᱤᱞᱚ᱾ ᱥᱟᱹᱨᱤ ᱞᱚ ᱨᱤᱞᱚ᱾ ᱥᱟᱹᱨᱤ ᱞᱚ ᱨᱤᱞᱚ᱾